ᱵᱮᱵᱷᱩᱞ ᱛᱮ ᱯᱷᱳᱱ ᱱᱚᱢᱵᱚᱨ ᱯᱟᱱᱛᱮ ᱧᱟᱢ ᱵᱟᱲᱟ ᱠᱟᱛᱮ ᱦᱚᱸ ᱟᱥᱟ ᱢᱩᱨᱢᱩ ᱴᱩᱰᱤ ᱢᱟᱹᱭ ᱞᱮᱠᱟ ᱯᱮ ᱮᱢᱟᱫᱤᱧ ᱜᱮᱭᱟ ᱣᱟᱨᱱᱤᱝ᱾ ᱛᱚᱵᱮ ᱣᱟᱨᱱᱤᱝ ᱮᱢ ᱠᱟᱛᱮ ᱟᱞᱚᱯᱮ ᱢᱚᱱᱮ ᱜᱚᱫᱟ ᱡᱮ ᱵᱷᱟᱜᱽᱢᱟᱛ ᱢᱩᱨᱢᱩ ᱵᱚ ᱵᱚᱛᱚᱨ ᱦᱚᱪᱚ ᱠᱮᱫᱮᱭᱟ᱾ ᱟᱨ ᱤᱧ ᱦᱚᱸ ᱥᱮᱫᱟᱭ ᱢᱟᱨᱮ ᱢᱟᱡᱽ ᱫᱟᱨᱮ ᱞᱮᱠᱟᱱ ᱢᱟᱨᱮ ᱢᱟᱹᱡᱷᱤ ᱦᱚᱯᱚᱱ ᱠᱟᱱ ᱜᱤᱭᱟᱹᱧ, ᱡᱮ ᱟᱯᱮᱭᱟᱜ ᱣᱟᱨᱱᱤᱝ ᱛᱤᱧ ᱫᱷᱚᱢᱠᱟᱣ ᱜᱚᱫᱚᱜᱼᱟ ᱢᱮᱱᱛᱮ, ᱱᱚᱣᱟ ᱫᱚ ᱛᱤᱥ ᱦᱚᱸ ᱟᱞᱚᱯᱮ ᱩᱭᱦᱟᱹᱨ ᱠᱟᱜ ᱛᱟᱵᱚᱱᱟ᱾ ᱟᱨ ᱥᱟᱞᱠᱷᱟᱱ ᱢᱩᱨᱢᱩ ᱱᱚᱣᱟ ᱠᱟᱛᱷᱟᱭ ᱢᱮᱱ ᱟᱠᱟᱫᱼᱟ, ᱡᱚᱠᱷᱚᱱ ᱴᱨᱟᱭᱤᱵᱽ ᱴᱤᱵᱷᱤ ᱟᱛᱟᱨᱚᱜ ᱚᱠᱛᱚ ᱨᱮ ᱤᱧ ᱯᱷᱳᱱ ᱠᱟᱛᱮᱧ ᱢᱮᱛᱟᱫᱮᱭᱟ, "ᱜᱚᱢᱠᱮ, ᱱᱚᱣᱟ ᱫᱚ ᱪᱮᱫ ᱪᱤᱠᱟᱹᱜ ᱠᱟᱱᱟ? ᱪᱮᱫ ᱠᱷᱟᱹᱛᱤᱨ ᱱᱚᱣᱟ ᱫᱚᱯᱮ ᱠᱟᱹᱢᱤ ᱠᱟᱱᱟ?" ᱛᱚᱵᱮ ᱥᱟᱞᱠᱷᱟᱱ ᱢᱩᱨᱢᱩ ᱪᱮᱫ ᱮ ᱢᱮᱱ ᱟᱠᱟᱫᱼᱟ ᱵᱟᱲᱟᱭᱟᱯᱮ? ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱜᱼᱟ ᱚᱱᱮ ᱡᱮ ᱤᱱᱴᱟᱨᱱᱮᱥᱱᱟᱞ ᱵᱞᱚᱜᱟᱨ ᱞᱚᱵᱚ ᱟᱡ ᱫᱟᱹᱭ, ᱢᱮᱱᱫᱚ ᱟᱥᱟ ᱢᱩᱨᱢᱩ ᱴᱷᱩᱲᱤ ᱢᱟᱹᱭ, ᱟᱵᱚᱣᱟᱜ ᱯᱷᱳᱱ ᱱᱚᱢᱵᱚᱨ ᱯᱟᱱᱛᱮ ᱧᱟᱢ ᱠᱟᱛᱮ ᱡᱟᱦᱟᱸᱭ ᱮᱜᱮᱨ ᱠᱮᱫ ᱵᱚᱱ, ᱮᱜᱮᱨ ᱟᱛᱮ ᱴᱚᱠᱱᱟ ᱴᱚᱠᱱᱟ ᱦᱟᱛᱮ ᱠᱩᱞᱤ ᱟᱠᱟᱫ ᱵᱚᱱ ᱡᱮ ᱱᱚᱜᱼᱚᱭ ᱥᱟᱠᱟᱢ ᱚᱲᱮᱡ ᱵᱤᱪᱟᱹᱨ ᱨᱮ, ᱡᱟᱦᱟᱸ ᱫᱚ ᱞᱚᱵᱚ ᱟᱨ ᱢᱟᱫᱚ ᱢᱟᱹᱭ ᱛᱟᱹᱠᱤᱱᱟᱜ ᱥᱟᱠᱟᱢ ᱚᱲᱮᱡ ᱵᱤᱪᱟᱹᱨ ᱵᱷᱤᱰᱤᱭᱳ ᱨᱮ ᱪᱮᱫᱟᱜ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱫᱚᱢ ᱥᱟᱶ ᱥᱟᱞᱟᱜ ᱛᱟᱨᱟ ᱠᱮᱫᱮᱭᱟ? ᱚᱠᱟ ᱥᱮᱫ ᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱫᱚ ᱱᱚᱰᱮᱢ ᱥᱚᱜᱮ ᱟᱠᱟᱫᱮᱭᱟ? ᱛᱚᱵᱮ ᱱᱚᱜᱼᱚᱭ ᱡᱮ ᱴᱚᱠᱱᱟ ᱴᱚᱠᱱᱟ ᱦᱟᱛᱮ ᱟᱵᱚ ᱴᱷᱮᱱ ᱠᱩᱠᱞᱤ ᱫᱚᱦᱚ ᱟᱠᱟᱫ, ᱱᱚᱣᱟ ᱠᱩᱠᱞᱤ ᱨᱮᱱᱟᱜ ᱛᱮᱞᱟ ᱜᱮ ᱱᱚᱣᱟ ᱵᱷᱤᱰᱤᱭᱳ ᱨᱮᱫᱚ ᱵᱚ ᱮᱢᱚᱜᱼᱟ᱾ ᱚᱱᱟ ᱥᱟᱶ ᱥᱟᱶᱛᱮ ᱡᱟᱦᱟᱸ ᱫᱚ ᱣᱟᱨᱱᱤᱝ ᱫᱷᱚᱢᱠᱟ ᱫᱷᱚᱢᱠᱤ ᱮᱢᱟᱫ ᱵᱚᱱ ᱪᱮᱱᱮᱞ ᱩᱰᱟᱹᱣ ᱨᱮᱱᱟᱜ, ᱟᱡᱟᱜ ᱵᱷᱤᱰᱤᱭᱳ ᱰᱤᱞᱤᱴ ᱨᱮᱱᱟᱜ, ᱛᱚᱵᱮ ᱪᱮᱫᱟᱜ ᱟᱵᱚ ᱵᱷᱤᱰᱤᱭᱳ ᱵᱟᱵᱚ ᱰᱤᱞᱤᱴ ᱟᱠᱟᱫᱼᱟ, ᱚᱱᱟ ᱠᱚ ᱠᱟᱛᱷᱟ ᱦᱚᱸᱵᱚ ᱪᱚᱨᱪᱟ ᱧᱚᱜᱟ ᱱᱟᱥᱮᱱᱟᱜ᱾ ᱛᱚᱵᱮ ᱫᱮᱞᱟ ᱵᱚᱱ ᱮᱛᱚᱦᱚᱵᱟ, ᱪᱮᱫᱟᱜ ᱟᱨ ᱪᱮᱫ ᱠᱷᱟᱹᱛᱤᱨ ᱥᱟᱠᱟᱢ ᱚᱲᱮᱡ ᱵᱷᱤᱰᱤᱭᱳ ᱨᱮ ᱥᱟᱞᱠᱷᱟᱱ ᱢᱩᱨᱢᱩᱣᱟᱜ ᱥᱚᱝᱜᱚᱴᱷᱚᱱᱤᱧ ᱥᱟᱶ ᱥᱟᱞᱟᱜ ᱟᱠᱟᱫᱼᱟ᱾ ᱛᱚᱵᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱᱟᱜ ᱠᱟᱹᱢᱤ ᱢᱟᱯᱮ ᱵᱟᱲᱟᱭ ᱜᱮ ᱛᱟᱵᱚᱱᱟ, ᱚᱠᱟ ᱞᱮᱠᱟᱭ ᱠᱟᱹᱢᱤᱭᱟ ᱟᱨ ᱚᱠᱟ ᱞᱮᱠᱟᱱ ᱩᱭᱦᱟᱹᱨ ᱠᱟᱱ ᱛᱟᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱫᱚ ᱱᱚᱣᱟ ᱠᱟᱱ ᱛᱟᱭᱟ ᱩᱭᱦᱟᱹᱨ, ᱡᱟᱦᱟᱸᱭ ᱦᱚᱲ ᱡᱩᱫᱤ ᱵᱟᱭ ᱜᱚᱲᱚᱜᱼᱟ, ᱡᱟᱦᱟᱸᱭ ᱦᱚᱲ ᱡᱩᱫᱤ ᱥᱮᱸᱜᱮᱞ ᱥᱚᱢᱟᱡᱽ ᱨᱮ, ᱥᱮᱸᱜᱮᱞ ᱯᱚᱨᱤᱵᱟᱨ ᱨᱮ, ᱥᱮᱸᱜᱮᱞ ᱥᱚᱝᱜᱚᱴᱷᱚᱱ ᱨᱮ ᱥᱟᱶ ᱜᱚᱲᱚ ᱵᱟᱭ ᱮᱢᱚᱜᱼᱟ, ᱩᱱᱤ ᱫᱚᱠᱚ ᱟᱛᱟᱨᱮᱭᱟ, ᱡᱮᱨᱮᱫ ᱮᱭᱟ ᱠᱚ, ᱡᱮᱨᱮᱫ ᱠᱟᱛᱮ ᱠᱚ ᱵᱮᱨᱮᱫ ᱮᱭᱟ, ᱡᱟᱦᱟᱸᱛᱮ ᱵᱮᱨᱮᱫ ᱠᱟᱛᱮ ᱟᱥᱟ ᱥᱚᱝᱜᱚᱴᱷᱚᱱ ᱥᱟᱞᱟᱜ ᱥᱟᱶᱮ ᱛᱟᱦᱮᱱ ᱢᱟ, ᱜᱚᱲᱚᱭ ᱮᱢᱚᱜ ᱢᱟ, ᱱᱚᱝᱠᱟᱱᱟᱜ ᱟᱹᱰᱤ ᱟᱭᱢᱟ ᱠᱤᱪᱷᱩ ᱟᱠᱚᱣᱟᱜ ᱩᱭᱦᱟᱹᱨ ᱢᱮᱱᱟᱜᱼᱟ᱾ ᱛᱚᱵᱮ ᱚᱱᱮ ᱡᱮ ᱡᱮᱨᱮᱫ ᱠᱟᱛᱮ ᱵᱮᱨᱮᱫ, ᱮᱠᱡᱟᱢᱯᱚᱞ, ᱢᱤᱫᱴᱟᱝ ᱥᱩᱠᱨᱤ ᱜᱚᱡ ᱠᱟᱛᱮ ᱡᱟᱦᱟᱸ ᱞᱮᱠᱟ ᱵᱩᱥᱩᱵ ᱵᱚ ᱮᱢᱟᱭᱟ ᱪᱚᱴ ᱨᱮ ᱟᱨ ᱢᱟᱹᱪᱤᱥ ᱵᱚ ᱪᱷᱚᱨᱟᱭᱟ, ᱡᱮᱨᱮᱫ ᱠᱟᱛᱮ ᱵᱚ ᱦᱚᱭᱚ ᱯᱷᱟᱨᱪᱟᱭᱟ᱾ ᱢᱤᱫᱴᱟᱝ ᱦᱚᱲ ᱦᱚᱸ ᱡᱩᱫᱤ ᱡᱟᱹᱯᱤᱫ ᱟᱠᱟᱫᱼᱟᱭ, ᱜᱤᱛᱤᱡ ᱟᱠᱟᱱᱟᱭ, ᱩᱱᱤ ᱦᱚᱸ ᱡᱩᱫᱤ ᱵᱩᱥᱩᱵ ᱠᱚᱴᱟ ᱟᱛᱮ ᱢᱟᱹᱪᱤᱥᱟᱭᱟᱢ, ᱡᱮᱨᱮᱫ ᱮᱭᱟᱢ, ᱟᱨ ᱵᱟᱠᱷᱟᱱ ᱫᱷᱩᱲᱥᱟᱹᱣ ᱮᱭᱟᱢ, ᱮᱱᱠᱷᱟᱱ ᱩᱱᱤ ᱢᱟ ᱟᱛᱟᱨᱚᱜ ᱜᱮᱭᱟ᱾ ᱟᱛᱟᱨ ᱟᱠᱟᱱ ᱦᱚᱲ ᱫᱚ ᱪᱮᱠᱟ ᱟᱢᱮ ᱜᱚᱲᱚᱣᱟᱢᱟ? ᱟᱛᱟᱨ ᱟᱛᱟᱨ ᱛᱮ ᱡᱩᱫᱤᱢ ᱜᱚᱡ ᱠᱮᱫᱮᱭᱟ, ᱵᱟᱭ ᱵᱮᱨᱮᱫ ᱠᱟᱱ ᱜᱮᱭᱟ, ᱮᱱᱠᱷᱟᱱ ᱢᱤᱫ ᱫᱷᱟᱣ ᱡᱮᱨᱮᱫ ᱢᱟ ᱵᱟᱝᱟ, ᱟᱹᱰᱤ ᱫᱷᱟᱣ ᱮᱢ ᱡᱮᱨᱮᱫ ᱮ ᱠᱟᱱᱟ, ᱟᱹᱰᱤ ᱫᱷᱟᱣ ᱮᱢ ᱡᱮᱨᱮᱫ ᱮ ᱠᱟᱱᱟ, ᱟᱹᱰᱤ ᱜᱟᱱ ᱵᱩᱥᱩᱵ ᱮᱢ ᱠᱚᱴᱟ ᱟᱫᱮ ᱛᱮᱢ ᱟᱛᱟᱨ ᱠᱮᱫᱮᱭᱟ, ᱮᱱᱠᱷᱟᱱ ᱚᱴᱳᱢᱮᱴᱤᱠ ᱩᱱᱤ ᱫᱚᱢ ᱜᱚᱡ ᱠᱮᱫᱮᱭᱟ᱾ ᱮᱱᱠᱷᱟᱱ ᱜᱚᱡ ᱟᱠᱟᱱ ᱦᱚᱲ ᱫᱚ ᱚᱠᱟ ᱞᱮᱠᱟ ᱟᱢᱮ ᱜᱚᱲᱚᱣᱟᱢᱟ? ᱟᱢᱮᱢ ᱜᱚᱲᱚᱣᱟᱭᱟ ᱛᱚᱵᱮ ᱛᱚ ᱩᱱᱤ ᱫᱚᱭ ᱜᱚᱲᱚᱣᱟᱢᱟ᱾ ᱢᱮᱱᱠᱷᱟᱱ ᱚᱱᱮ ᱡᱮᱨᱮᱫ ᱠᱟᱛᱮ ᱵᱮᱨᱮᱫ᱾ ᱛᱚᱵᱮ ᱱᱚᱜᱼᱚ ᱱᱚᱝᱠᱟᱱᱟᱜ ᱟᱠᱚᱣᱟᱜ ᱩᱭᱦᱟᱹᱨ ᱤᱧᱤᱧ ᱧᱮᱞᱮᱫ ᱛᱟᱵᱚᱱᱟ, ᱟᱨ ᱟᱯᱮ ᱦᱚᱸᱯᱮ ᱧᱮᱞ ᱟᱠᱟᱫ ᱛᱟᱵᱚᱱᱟ᱾ ᱴᱷᱤᱠ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱡᱟᱦᱟᱸ ᱡᱮᱨᱮᱫ ᱠᱟᱛᱮ ᱵᱮᱨᱮᱫ ᱞᱮᱠᱟᱱ ᱠᱟᱹᱢᱤ ᱦᱚᱨᱟ ᱜᱮ ᱱᱩᱭ ᱟᱥᱟ ᱢᱩᱨᱢᱩ ᱴᱷᱩᱲᱤ ᱢᱟᱹᱭᱟᱜ ᱦᱚᱸ᱾ ᱚᱠᱟ ᱞᱮᱠᱟᱨᱮ ᱟᱨ ᱪᱮᱫ ᱞᱮᱠᱟᱨᱮ? ᱚᱱᱮ ᱡᱮ ᱢᱟᱲᱟᱝ ᱢᱟᱲᱟᱝ ᱵᱷᱤᱰᱤᱭᱳ ᱠᱚᱨᱮ ᱵᱚ ᱟᱸᱡᱚᱢ ᱟᱠᱟᱫ, ᱟᱛᱮᱱ ᱟᱠᱟᱫ, ᱡᱚᱛᱚ ᱜᱮᱵᱚ ᱠᱟᱱᱦᱮᱲ ᱟᱠᱟᱫ, ᱞᱩᱛᱩᱨ ᱨᱮ ᱟᱸᱡᱚᱢ ᱠᱟᱛᱮ ᱚᱱᱛᱚᱨ ᱨᱮᱵᱚ ᱨᱮᱵᱮᱫ ᱟᱠᱟᱫ᱾ ᱪᱮᱫ ᱠᱟᱛᱷᱟ ᱠᱚ ᱢᱮᱱ ᱞᱮᱜᱼᱟ? ᱢᱮᱱ ᱞᱮᱜᱼᱟ, "ᱞᱚᱵᱚ ᱫᱚᱭ ᱰᱟᱺᱜᱩᱣᱟᱹ ᱜᱮᱭᱟ, ᱵᱟᱭ ᱵᱟᱹᱦᱩ ᱟᱠᱟᱣᱱᱟ᱾" ᱟᱨᱦᱚᱸ ᱢᱮᱱᱮᱜᱼᱟ ᱠᱚ ᱱᱚᱣᱟ ᱠᱟᱛᱷᱟ, "ᱜᱤᱫᱽᱨᱟᱹ ᱫᱚ ᱟᱞᱮᱭᱤᱡ ᱠᱟᱱᱟᱭ, ᱩᱱᱤ ᱢᱟᱫᱚ ᱢᱟᱹᱭ ᱫᱚ ᱟᱞᱮᱭᱤᱡ ᱫᱚ ᱵᱟᱝ ᱠᱟᱱᱟᱭ, ᱩᱱᱤ ᱵᱟᱹᱦᱩ ᱫᱚ ᱟᱞᱮ ᱫᱚ ᱵᱟᱞᱮ ᱥᱣᱤᱠᱟᱨᱮᱭᱟ", ᱱᱚᱝᱠᱟᱱᱟᱜ ᱠᱟᱛᱷᱟᱭ ᱢᱮᱱ ᱠᱮᱜᱼᱟ᱾ ᱛᱚᱵᱮ ᱟᱨᱦᱚᱸ ᱱᱤᱛᱚᱜ ᱠᱟᱱ ᱥᱚᱢᱚᱭ ᱨᱮ ᱟᱹᱰᱤ ᱦᱚᱲ ᱠᱚ ᱠᱩᱞᱤᱭᱮ ᱠᱟᱱᱟ, ᱪᱮᱫ ᱞᱮᱠᱟᱨᱮ ᱱᱚᱣᱟ ᱠᱟᱛᱷᱟ ᱫᱚ ᱢᱮᱱ ᱠᱮᱜᱼᱟ? ᱩᱱᱤ ᱢᱮᱱᱮᱜᱼᱟᱭ, "ᱢᱤᱫᱴᱟᱝ ᱩᱴᱤ ᱩᱴᱤ ᱚᱞ ᱠᱟᱛᱮ ᱯᱨᱚᱢᱟᱬᱤᱧ ᱮᱢᱚᱜᱼᱟ, ᱱᱚᱝᱠᱟᱱᱟᱜ ᱠᱟᱛᱷᱟ ᱠᱚᱫᱚ ᱞᱟᱹᱭ ᱞᱮᱠᱷᱟᱱ ᱩᱱᱤᱭᱟᱜ ᱤᱡᱽᱡᱚᱛ ᱢᱚᱦᱚᱛ ᱦᱟᱥᱟ ᱫᱷᱩᱲᱤ ᱨᱮ ᱢᱮᱥᱟᱜᱼᱟ᱾ ᱢᱮᱱᱠᱷᱟᱱ ᱦᱤᱡᱩᱜ ᱠᱟᱱ ᱫᱤᱱ ᱨᱮ ᱟᱞᱮᱭᱟᱜ ᱯᱷᱟᱭᱥᱟᱞᱟ ᱞᱮᱱᱠᱷᱟᱱ ᱩᱴᱤ ᱩᱴᱤ ᱚᱞ ᱠᱟᱛᱮ ᱯᱨᱚᱢᱟᱬᱤᱧ ᱮᱢᱚᱜᱼᱟ᱾" ᱤᱧ ᱥᱟᱞᱟᱜ ᱨᱚᱯᱚᱲ ᱠᱟᱛᱮ ᱦᱚᱸ ᱱᱚᱣᱟ ᱠᱟᱛᱷᱟᱭ ᱢᱮᱱ ᱟᱠᱟᱫᱼᱟ᱾ ᱟᱹᱰᱤ ᱟᱭᱢᱟ ᱱᱚᱝᱠᱟ ᱜᱮ ᱨᱤᱯᱳᱨᱴᱟᱨ ᱠᱚ ᱥᱮᱱ ᱠᱟᱛᱮ ᱡᱟᱦᱟᱸ ᱠᱟᱛᱷᱟ ᱠᱚ ᱥᱟᱢᱟᱝ ᱟᱠᱟᱫ ᱫᱚ ᱪᱮᱱᱮᱞ ᱨᱮ, ᱚᱱᱟ ᱠᱚᱨᱮ ᱦᱚᱸ ᱚᱱᱟᱭ ᱢᱮᱱ ᱟᱠᱟᱫᱼᱟ᱾ ᱚᱱᱟ ᱠᱟᱛᱷᱟ ᱫᱚ ᱱᱚᱣᱟ ᱞᱟᱹᱜᱤᱫ ᱤᱧ ᱩᱠᱩ ᱫᱚᱦᱚ ᱟᱠᱟᱫᱼᱟ, ᱱᱚᱣᱟ ᱞᱟᱹᱜᱤᱫ ᱤᱧ ᱢᱮᱱ ᱠᱮᱜᱼᱟ ᱡᱮ ᱱᱩᱭ ᱠᱩᱲᱤ ᱜᱤᱫᱽᱨᱟᱹ ᱢᱟᱫᱚ ᱢᱟᱹᱭᱟᱜ ᱤᱡᱽᱡᱚᱛ ᱨᱮ ᱡᱮᱢᱚᱱ ᱪᱮᱫ ᱦᱚᱸ ᱵᱟᱭ ᱥᱟᱨᱮᱡᱚᱜᱼᱟ, ᱡᱚᱛᱚ ᱦᱟᱥᱟ ᱫᱷᱩᱲᱤ ᱨᱮ ᱢᱮᱥᱟᱜᱼᱟ, ᱱᱚᱣᱟ ᱠᱟᱛᱷᱟᱭ ᱢᱮᱱᱮᱜᱼᱟ᱾ ᱛᱚᱵᱮ ᱚᱱᱮ ᱡᱮ ᱢᱟᱲᱟᱝ ᱢᱟᱲᱟᱝ ᱠᱚ ᱡᱟᱦᱟᱸ ᱠᱟᱛᱷᱟᱭ ᱨᱚᱲ ᱟᱠᱟᱫ, ᱩᱱᱤ ᱢᱟ ᱡᱮᱨᱮᱫ ᱵᱟᱨᱟᱵᱟᱹᱨᱤ ᱜᱮ, ᱩᱱᱤ ᱢᱟ ᱟᱛᱟᱨ ᱵᱟᱨᱟᱵᱟᱹᱨᱤ ᱜᱮ, ᱢᱟᱲᱟᱝ ᱫᱚᱭ ᱜᱚᱡ ᱠᱮᱫᱮᱭᱟ, ᱟᱨᱦᱚᱸ ᱠᱟᱛᱷᱟ ᱠᱚ ᱥᱚᱢᱟᱫᱷᱟᱱ ᱞᱮᱱᱠᱷᱟᱱ ᱛᱟᱭᱚᱢ ᱩᱴᱤ ᱩᱴᱤ ᱚᱞ ᱠᱟᱛᱮ ᱯᱨᱚᱢᱟᱬᱮ ᱮᱢᱚᱜᱼᱟ, ᱡᱟᱦᱟᱸ ᱫᱚ ᱟᱵᱚ ᱦᱚᱸ ᱯᱷᱳᱱ ᱠᱟᱛᱮ ᱢᱮᱛᱟᱵᱚᱱ ᱠᱟᱱᱟᱭ, ᱡᱟᱦᱟᱸ ᱫᱚ ᱱᱟᱯᱟᱭ ᱟᱲᱟᱝ ᱛᱮ ᱨᱚᱯᱚᱲ ᱦᱩᱭ ᱟᱠᱟᱱᱟ᱾ ᱢᱮᱱᱮᱫᱼᱟ, "ᱫᱟᱫᱟ, ᱟᱢ ᱠᱩᱲᱤ ᱜᱤᱫᱽᱨᱟᱹᱣᱟᱜ ᱵᱤᱥᱚᱭ ᱛᱮ ᱪᱮᱫ ᱦᱚᱸ ᱵᱟᱢ ᱵᱟᱲᱟᱭ ᱟᱠᱟᱫᱼᱟ, ᱟᱢ ᱫᱚ ᱩᱱᱟᱹᱜ ᱥᱟᱺᱜᱤᱧ ᱨᱮ ᱢᱮᱱᱟᱜ ᱟᱠᱟᱫ ᱢᱮᱭᱟ, ᱟᱢ ᱦᱤᱡᱩᱜ ᱢᱮ, ᱵᱤᱪᱟᱹᱨᱮ ᱟᱸᱡᱚᱢ ᱢᱮ᱾ ᱟᱨ ᱡᱟᱦᱟᱸ ᱞᱚᱵᱚ ᱵᱟᱹᱵᱩᱣᱟᱜ ᱡᱟᱦᱟᱸ ᱟᱪᱟᱨ ᱵᱤᱪᱟᱹᱨ ᱢᱮᱱᱟᱜᱼᱟ, ᱥᱟᱠᱟᱢ ᱚᱲᱮᱡ ᱵᱤᱪᱟᱹᱨ ᱢᱮᱱᱟᱜᱼᱟ, ᱱᱚᱣᱟ ᱠᱚ ᱛᱚᱯᱟᱜ ᱞᱮᱱᱠᱷᱟᱱ ᱤᱧ ᱩᱴᱤ ᱩᱴᱤ ᱚᱞ ᱠᱟᱛᱮᱧ ᱮᱢᱟᱢᱟ, ᱟᱨ ᱱᱚᱣᱟ ᱵᱷᱤᱰᱤᱭᱳ ᱦᱚᱸᱢ ᱟᱯᱞᱳᱰ ᱫᱟᱲᱮᱭᱟᱜᱼᱟ, ᱱᱚᱣᱟ ᱵᱷᱚᱭᱮᱥ ᱨᱮᱠᱚᱨᱰ ᱦᱚᱸᱢ ᱟᱲᱟᱜ ᱫᱟᱲᱮᱭᱟᱜᱼᱟ᱾" ᱛᱚᱵᱮ ᱚᱱᱮ ᱡᱮ ᱩᱴᱤ ᱩᱴᱤ ᱚᱞ ᱠᱟᱛᱮ ᱮᱢ, ᱡᱟᱦᱟᱸ ᱫᱚ ᱡᱮᱨᱮᱫ ᱞᱮᱠᱟᱱ ᱠᱟᱹᱢᱤ ᱛᱟᱭᱚᱢ ᱛᱮ ᱵᱮᱨᱮᱫ ᱨᱮᱱᱟᱜ ᱡᱟᱦᱟᱸ ᱩᱭᱦᱟᱹᱨ, ᱚᱱᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱟᱨ ᱱᱚᱣᱟ ᱟᱥᱟ ᱢᱩᱨᱢᱩᱣᱟᱜ ᱵᱤᱪᱟᱹᱨ ᱥᱚᱢᱟᱱᱚᱜ ᱠᱟᱱᱟ, ᱥᱚᱢᱟᱱ ᱵᱟᱨᱟᱵᱟᱨᱤᱜ ᱠᱟᱱᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱤᱱᱤᱡ ᱥᱚᱵᱷᱟᱯᱚᱛᱤ ᱦᱚᱸ ᱠᱟᱱᱟᱭ᱾ ᱟᱯᱮ ᱩᱭᱦᱟᱹᱨ ᱛᱟᱵᱚᱱ ᱯᱮ, ᱤᱧ ᱚᱠᱟ ᱞᱮᱠᱟᱱ ᱟᱹᱲᱡᱷᱟᱹᱣ ᱠᱟᱹᱢᱤ ᱨᱮ ᱢᱚᱦᱰᱟ ᱜᱚᱫ ᱠᱟᱹᱧ ᱠᱟᱱᱟ᱾ ᱡᱩᱫᱤ ᱟᱪᱟᱨ ᱵᱤᱪᱟᱹᱨ ᱠᱟᱛᱮ ᱥᱚᱢᱟᱫᱷᱟᱱᱚᱜᱼᱟ, ᱡᱟᱦᱟᱸ ᱫᱚ ᱯᱟᱹᱦᱤᱞ ᱥᱮᱫᱟᱭ ᱞᱮᱠᱟ ᱵᱚ ᱛᱤᱨᱤ ᱯᱩᱨᱩᱥ ᱠᱮᱫ ᱠᱤᱱᱟ, ᱞᱚᱵᱚ ᱛᱟᱹᱠᱤᱱ ᱟᱨ ᱢᱟᱹᱭ ᱢᱟᱫᱚ ᱛᱟᱹᱠᱤᱱ, ᱮᱱᱠᱷᱟᱱ ᱚᱱᱟ ᱯᱚᱨᱮ ᱠᱤ ᱱᱚᱣᱟ ᱟᱵᱚᱣᱟᱜ ᱵᱷᱚᱭᱮᱥ ᱠᱚᱞ ᱨᱮᱠᱚᱨᱰ ᱟᱲᱟᱜ ᱜᱟᱱᱚᱜᱼᱟ? ᱟᱨ ᱥᱚᱢᱟᱫᱷᱟᱱ ᱟᱠᱟᱱᱟ, ᱥᱟᱢᱴᱟᱣ ᱟᱠᱟᱱᱟ, ᱚᱱᱟ ᱯᱚᱨᱮ ᱫᱚ ᱟᱵᱚ ᱫᱚ ᱱᱟᱯᱟᱭ ᱵᱚ ᱩᱭᱦᱟᱹᱨᱟ, ᱱᱟᱯᱟᱭ ᱵᱚ ᱵᱤᱪᱟᱹᱨᱟ, ᱡᱮᱢᱚᱱ ᱟᱹᱠᱤᱱ ᱡᱚᱛᱚ ᱫᱤᱱ ᱥᱩᱠ ᱛᱮ ᱥᱩᱞᱩᱠ ᱛᱮ ᱡᱤᱣᱤ ᱠᱤᱱ ᱠᱷᱟᱸᱰᱟᱣ ᱢᱟ ᱡᱩᱜᱮ ᱡᱩᱜᱮ, ᱱᱚᱣᱟ ᱵᱚᱱ ᱩᱭᱦᱟᱹᱨᱟ᱾ ᱢᱮᱱᱠᱷᱟᱱ ᱟᱥᱟ ᱢᱩᱨᱢᱩ ᱴᱷᱩᱲᱤ ᱢᱟᱹᱭᱟᱜ ᱩᱭᱦᱟᱹᱨ ᱡᱮ ᱟᱢ ᱫᱚ ᱥᱚᱢᱟᱫᱷᱟᱱᱚᱜᱼᱟ, ᱥᱚᱞᱵᱷᱚᱜᱼᱟ, ᱤᱱᱟᱹ ᱯᱚᱨᱮ ᱱᱚᱣᱟ ᱵᱷᱚᱭᱮᱥ ᱠᱚᱞ ᱨᱮᱠᱚᱨᱰ ᱫᱚ ᱟᱲᱟᱜᱽ ᱢᱮ ᱟᱨ ᱩᱴᱤ ᱩᱴᱤ ᱯᱨᱚᱢᱟᱬ ᱚᱞ ᱠᱟᱛᱮᱧ ᱮᱢᱟᱢᱟ᱾ ᱛᱚᱵᱮ ᱯᱨᱚᱢᱟᱬ ᱫᱚ ᱩᱱ ᱡᱚᱦᱚᱜ ᱫᱚᱨᱠᱟᱨ ᱠᱟᱱᱟ, ᱡᱟᱦᱟᱸ ᱦᱤᱞᱳᱜ ᱱᱤᱛᱚᱜ ᱠᱷᱚᱱ ᱟᱨᱦᱚᱸ ᱢᱟᱲᱟᱝ ᱠᱷᱚᱱ ᱚᱱᱟ ᱯᱨᱚᱢᱟᱬ ᱮᱢ ᱫᱚᱨᱠᱟᱨᱚᱜ ᱠᱟᱱᱟ᱾ ᱦᱚᱸ, ᱵᱟᱹᱲᱤᱡ ᱟᱠᱟᱫ ᱠᱷᱟᱱᱮ ᱵᱟᱹᱲᱤᱡ ᱨᱮᱜᱮ ᱵᱚ ᱞᱮᱠᱷᱟᱭᱟ, ᱜᱟᱹᱞᱛᱤ ᱟᱠᱟᱫ ᱠᱷᱟᱱ ᱢᱟᱫᱚ ᱢᱟᱹᱭ ᱜᱟᱹᱞᱛᱤ ᱨᱮᱜᱮ ᱵᱚ ᱫᱳᱥᱮᱭᱟ᱾ ᱛᱚᱵᱮ ᱩᱠᱩ ᱨᱮᱱᱟᱜ ᱫᱚ ᱪᱮᱫ? ᱧᱮᱞ ᱛᱟᱵᱚᱱ ᱯᱮ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱵᱟᱨᱤᱯᱟᱫᱟ ᱡᱳᱱᱟᱞ ᱥᱚᱵᱷᱟᱯᱚᱛᱤ ᱱᱟᱨᱟᱭᱚᱱ ᱢᱩᱨᱢᱩᱣᱟᱜ ᱠᱟᱛᱷᱟ ᱜᱮ᱾ ᱱᱩᱭ ᱟᱠᱚ ᱟᱹᱛᱩ ᱨᱮᱫᱚ ᱢᱤᱫ ᱞᱮᱠᱟᱭ ᱠᱟᱹᱢᱤᱭᱟ, ᱟᱨᱦᱚᱸ ᱮᱴᱟᱜ ᱟᱹᱛᱩ ᱨᱮᱫᱚ ᱥᱮᱸᱜᱮᱞ ᱥᱚᱢᱟᱡᱽ ᱦᱤᱥᱟᱹᱵ ᱛᱮ ᱟᱨᱦᱚᱸ ᱩᱞᱴᱟᱹ ᱞᱮᱠᱟᱭ ᱠᱟᱹᱢᱤᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱥᱮᱫ ᱠᱷᱚᱱ ᱡᱟᱦᱟᱸ ᱛᱤᱱᱟᱹᱜ, ᱡᱟᱦᱟᱸ ᱫᱚ ᱠᱟᱹᱢᱤ ᱪᱟᱞᱟᱜ ᱠᱟᱱ, ᱡᱟᱦᱟᱸ ᱛᱤᱱᱟᱹᱜ ᱟᱠᱚᱣᱟᱜ ᱟᱪᱟᱨ ᱵᱤᱪᱟᱹᱨ ᱠᱚ ᱫᱮᱠᱷᱟᱣᱮᱫ, ᱛᱚᱵᱮ ᱯᱮᱲᱟᱜ ᱞᱮᱠᱟᱱ ᱫᱚ ᱩᱭᱦᱟᱹᱨ ᱵᱟᱹᱱᱩᱜᱼᱟ᱾ ᱡᱮᱢᱚᱱ ᱩᱱᱠᱩ ᱫᱚ ᱵᱟᱨ ᱵᱷᱟᱜᱽ ᱠᱚᱨᱮᱱᱟᱜ ᱢᱤᱫᱴᱟᱝ ᱩᱭᱦᱟᱹᱨ ᱵᱤᱪᱟᱹᱨ ᱪᱮ ᱥᱚᱲᱚᱡᱚᱱᱛᱨᱚ ᱞᱟᱜᱟᱣᱮᱫᱼᱟ᱾ ᱴᱷᱤᱠ ᱚᱱᱮ ᱚᱱᱠᱟ ᱜᱮ ᱟᱥᱟ ᱢᱩᱨᱢᱩ ᱴᱷᱩᱲᱤ ᱢᱟᱹᱭ ᱦᱚᱸ, ᱡᱟᱦᱟᱸ ᱫᱚ ᱩᱱᱠᱤᱱ ᱵᱟᱨ ᱦᱚᱲ ᱛᱤᱨᱤ ᱯᱩᱨᱩᱥ ᱛᱟᱞᱟᱨᱮ ᱡᱮᱢᱚᱱ ᱚᱠᱟ ᱞᱮᱠᱟᱱ ᱥᱮᱸᱜᱮᱞ ᱥᱟᱞᱜᱟᱣᱟ ᱟᱨ ᱚᱠᱟ ᱞᱮᱠᱟᱨᱮ ᱦᱟᱹᱴᱤᱧ ᱠᱤᱱᱟᱭ, ᱴᱷᱤᱠ ᱚᱱᱮ ᱚᱱᱠᱟ ᱜᱮ ᱩᱭᱦᱟᱹᱨ ᱵᱤᱪᱟᱹᱨ ᱧᱮᱞᱚᱜ ᱠᱟᱱᱟ᱾ ᱛᱚᱵᱮ ᱡᱟᱦᱟᱸ ᱛᱤᱱᱟᱹᱜ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱠᱚ ᱥᱟᱶ ᱥᱟᱞᱟᱜ ᱟᱠᱟᱱ ᱟᱨ ᱵᱟᱝᱠᱷᱟᱱ ᱥᱟᱨᱦᱟᱣ ᱥᱟᱯᱳᱨᱴ ᱨᱮ ᱢᱮᱱᱟᱜ ᱟᱠᱟᱫ ᱠᱚ, ᱡᱟᱦᱟᱱᱟᱜ ᱵᱷᱤᱰᱤᱭᱳ ᱜᱮᱵᱚ ᱥᱟᱢᱟᱝ, ᱡᱟᱦᱟᱱᱟᱜ ᱠᱟᱛᱷᱟ ᱜᱮᱵᱚ ᱨᱚᱲ, ᱛᱮᱦᱮᱧ ᱨᱩᱱᱴᱟ ᱵᱤᱨᱳᱫᱷ ᱨᱮᱦᱚᱸ ᱠᱟᱛᱷᱟ ᱵᱚ ᱨᱚᱲᱟ, ᱛᱚᱵᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱠᱟᱹᱢᱤᱭᱟᱹ ᱠᱚᱣᱟᱜ ᱪᱮ ᱪᱮᱞᱟ ᱪᱟᱢᱪᱟ ᱠᱚᱣᱟᱜ ᱠᱚᱢᱮᱱᱴ ᱧᱮᱞᱚᱜᱼᱟ, ᱥᱟᱞᱠᱷᱟᱱ ᱢᱩᱨᱢᱩ ᱵᱟᱢ ᱜᱚᱲᱚᱣᱟᱭ ᱠᱷᱟᱱ ᱵᱟᱭ ᱜᱚᱲᱚᱣᱟᱢᱟ᱾ ᱮᱱᱠᱷᱟᱱ ᱟᱵᱚ ᱫᱚ ᱵᱟᱵᱚ ᱢᱮᱱᱮᱜᱼᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱫᱮᱞᱟ ᱜᱚᱲᱚ ᱩᱛᱟᱹᱨᱚᱜ ᱢᱮ, ᱚᱱᱟ ᱦᱚᱸ ᱵᱟᱵᱚ ᱢᱮᱱᱮᱜᱼᱟ᱾ ᱛᱚᱵᱮ ᱡᱟᱦᱟᱸᱭ ᱟᱡ ᱮᱢ ᱜᱚᱲᱚᱣᱟᱭᱟ, ᱛᱚᱵᱮ ᱛᱚ ᱟᱢᱮ ᱜᱚᱲᱚᱣᱟᱢᱟ᱾ ᱢᱮᱱᱠᱷᱟᱱ ᱡᱟᱦᱟᱱᱟᱜ ᱵᱷᱤᱰᱤᱭᱳ ᱨᱮᱜᱮ ᱵᱚ ᱨᱚᱲ ᱠᱟᱜ, ᱡᱟᱦᱟᱱᱟᱜ ᱵᱷᱤᱰᱤᱭᱳ ᱨᱮᱜᱮ ᱵᱚ ᱵᱤᱪᱟᱹᱨ ᱵᱚ ᱥᱟᱢᱟᱝ ᱠᱟᱜ, ᱛᱚᱵᱮ ᱥᱟᱞᱠᱷᱟᱱ ᱢᱩᱨᱢᱩ ᱨᱮᱱ ᱪᱮᱞᱟ ᱪᱟᱢᱪᱟ ᱠᱚ, ᱠᱟᱹᱢᱤᱭᱟᱹ ᱠᱚ ᱡᱮᱢᱚᱱ ᱱᱚᱝᱠᱟᱱᱟᱜ ᱠᱚᱢᱮᱱᱴ ᱠᱚ ᱮᱢᱟ, ᱡᱮᱢᱚᱱ ᱚᱱᱟ ᱟᱪᱟᱨ ᱵᱤᱪᱟᱹᱨ ᱵᱷᱤᱰᱤᱭᱳ ᱥᱟᱞᱟᱜ ᱵᱟᱭ ᱛᱟᱞᱞᱩᱠ ᱵᱟᱭ ᱛᱟᱦᱮᱱᱟ, ᱱᱚᱝᱠᱟᱱᱟᱜ ᱩᱭᱦᱟᱹᱨ ᱵᱤᱪᱟᱹᱨ ᱠᱚ ᱥᱟᱢᱟᱝᱟ᱾ ᱛᱚᱵᱮ ᱚᱱᱮ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱠᱟᱹᱢᱤ ᱟᱨ ᱱᱩᱭ ᱟᱥᱟ ᱢᱩᱨᱢᱩ ᱴᱷᱩᱲᱤ ᱢᱟᱹᱭᱟᱜ ᱠᱟᱹᱢᱤ ᱵᱟᱨᱟᱵᱟᱨᱤᱜ ᱠᱟᱱ ᱜᱮᱭᱟ᱾ ᱪᱮᱫᱟᱜ ᱥᱮ ᱪᱮᱫ ᱠᱷᱟᱹᱛᱤᱨ? ᱴᱷᱩᱲᱤ ᱢᱟᱹᱭ ᱟᱥᱟ ᱢᱩᱨᱢᱩ ᱫᱚ ᱥᱮᱸᱜᱮᱞ ᱨᱤᱱᱤᱡ ᱥᱚᱵᱷᱟᱯᱚᱛᱤ ᱠᱟᱱᱟᱭ᱾ ᱚᱱᱟ ᱢᱮᱱᱛᱮ ᱜᱮ ᱟᱠᱚᱣᱟᱜ ᱨᱩᱯ ᱨᱚᱝ ᱫᱚ ᱵᱟᱠᱚ ᱵᱚᱫᱚᱞ ᱫᱟᱲᱮᱭᱟᱜᱼᱟ᱾ ᱨᱩᱯ ᱨᱚᱝ ᱫᱚ ᱵᱟᱠᱚ ᱵᱚᱫᱚᱞ ᱫᱟᱲᱮᱭᱟᱜᱼᱟ᱾ ᱚᱱᱟ ᱫᱷᱟᱪᱟ, ᱚᱱᱟ ᱵᱤᱪᱟᱹᱨ, ᱚᱱᱟ ᱩᱭᱦᱟᱹᱨ ᱜᱮᱠᱚ ᱵᱚᱞᱚ ᱟᱠᱟᱱᱟ ᱪᱮ ᱠᱚ ᱥᱚᱜᱮ ᱟᱠᱟᱱᱟ᱾ ᱟᱨ ᱚᱱᱟ ᱮᱞᱟᱝ ᱠᱷᱚᱱ ᱫᱚ ᱵᱟᱠᱚ ᱥᱟᱦᱟ ᱫᱟᱲᱮᱭᱟᱜᱼᱟ᱾ ᱡᱟᱵ ᱛᱟᱠ ᱱᱩᱠᱩ ᱥᱚᱝᱜᱚᱴᱷᱚᱱ ᱨᱮᱱᱟᱜ ᱥᱮᱸᱜᱮᱞ ᱛᱮ ᱵᱟᱠᱚ ᱟᱛᱟᱨ ᱛᱚᱨᱚᱡᱚᱜᱼᱟ, ᱛᱟᱵ ᱛᱟᱠ ᱱᱟᱯᱟᱭ ᱩᱭᱦᱟᱹᱨ, ᱱᱟᱯᱟᱭ ᱵᱤᱪᱟᱹᱨ ᱟᱠᱚᱣᱟᱜ ᱢᱚᱱᱮ ᱨᱮ ᱵᱟᱝ ᱥᱮᱛᱮᱧᱚᱜ ᱛᱟᱠᱚᱣᱟ᱾ ᱫᱩᱨᱠᱩᱴᱤᱭᱟᱹ ᱨᱮᱱᱟᱜ ᱠᱟᱛᱷᱟ ᱢᱟᱯᱮ ᱟᱸᱡᱚᱢ ᱟᱠᱟᱫ ᱜᱮ ᱛᱟᱵᱚᱱᱟ, ᱡᱟᱦᱟᱸ ᱞᱮᱠᱟ ᱮᱴᱠᱮᱴᱚᱬᱮ ᱥᱤᱨᱡᱟᱹᱣ ᱟᱠᱟᱱᱟ, ᱱᱤᱛ ᱦᱚᱸ ᱚᱱᱟ ᱮᱴᱠᱮᱴᱚᱬᱮ ᱫᱷᱚᱨᱟᱣ ᱟᱠᱟᱱ ᱥᱟᱞᱜᱟᱣ ᱟᱠᱟᱱ ᱥᱮᱸᱜᱮᱞ ᱵᱟᱝ ᱤᱬᱤᱡᱚᱜ ᱠᱟᱱᱟ᱾ ᱪᱮᱫᱟᱜ ᱟᱨ ᱪᱮᱫ ᱠᱷᱟᱹᱛᱤᱨ? ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱱᱚᱣᱟ ᱵᱟᱹᱲᱤᱡ ᱠᱟᱨᱱᱟᱢᱟ, ᱵᱟᱹᱲᱤᱡ ᱩᱭᱦᱟᱹᱨ, ᱵᱟᱹᱲᱤᱡ ᱵᱤᱪᱟᱹᱨ ᱠᱷᱟᱹᱛᱤᱨ ᱛᱮ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱮ ᱢᱮᱱᱮᱜᱼᱟ, ᱦᱚᱲ ᱵᱚᱱ ᱡᱩᱢᱤᱫ ᱠᱚᱣᱟ, ᱦᱚᱲ ᱵᱚᱱ ᱡᱩᱢᱤᱫᱚᱜᱼᱟ᱾ ᱛᱚᱵᱮ ᱡᱩᱢᱤᱫ ᱨᱮᱱᱟᱜ ᱦᱚᱨ ᱰᱟᱦᱟᱨᱮᱢ ᱯᱟᱱᱛᱮ ᱧᱟᱢ ᱫᱟᱲᱮᱭᱟᱜᱼᱟ, ᱛᱚᱵᱮ ᱛᱚᱢ ᱡᱩᱢᱤᱫ ᱫᱟᱲᱮᱭᱟᱠᱚᱣᱟ᱾ ᱟᱢᱟᱜ ᱩᱭᱦᱟᱹᱨ, ᱟᱢᱟᱜ ᱫᱷᱟᱪᱟ, ᱟᱢᱟᱜ ᱵᱤᱪᱟᱹᱨ ᱢᱟ ᱦᱚᱲ ᱠᱚ ᱵᱷᱤᱱᱟᱹ ᱨᱮᱱᱟᱜ, ᱦᱚᱲ ᱠᱚ ᱟᱯᱟᱱ ᱟᱹᱯᱤᱱ ᱨᱮᱱᱟᱜ, ᱦᱚᱲ ᱠᱚ ᱵᱟᱨ ᱵᱷᱟᱜᱽ ᱨᱮᱱᱟᱜ᱾ ᱫᱩᱨᱠᱩᱴᱤᱭᱟᱹ ᱨᱮ ᱡᱟᱦᱟᱸ ᱥᱮᱱ ᱠᱟᱛᱮ ᱟᱪᱟᱨ ᱵᱤᱪᱟᱹᱨ ᱟᱸᱡᱚᱢ ᱟᱠᱟᱱᱟ, ᱡᱟᱦᱟᱸ ᱫᱚ ᱟᱹᱰᱤ ᱥᱟᱸᱜᱮ ᱥᱟᱜᱟᱞ ᱥᱟᱜᱟᱞ ᱦᱚᱲ ᱠᱚᱣᱟᱜ ᱢᱮᱱ ᱡᱮ ᱱᱩᱭ ᱡᱟᱦᱟᱸᱭ ᱵᱟᱨᱚᱱ ᱟᱠᱟᱱᱟᱭ ᱥᱩᱱᱫᱚᱨ ᱢᱟᱹᱡᱷᱤ, ᱱᱩᱭ ᱫᱚ ᱟᱹᱰᱤ ᱵᱟᱹᱲᱤᱡ ᱦᱚᱲ ᱠᱟᱱᱟᱭ᱾ ᱡᱟᱦᱟᱸ ᱫᱚ ᱢᱟᱲᱟᱝ ᱚᱠᱛᱚ ᱨᱮ ᱱᱟᱯᱟᱭ ᱩᱭᱦᱟᱹᱨ, ᱱᱟᱯᱟᱭ ᱵᱤᱪᱟᱹᱨ ᱛᱟᱦᱮᱸ ᱠᱟᱱᱟ, ᱚᱱᱟ ᱢᱮᱱᱛᱮ ᱟᱡ ᱜᱮ ᱚᱱᱟ ᱟᱛᱳ ᱨᱮ ᱵᱷᱚᱫᱨᱟᱱ ᱛᱟᱦᱮᱸ ᱠᱟᱱᱟ, ᱢᱮᱱᱠᱷᱟᱱ ᱱᱤᱛᱚᱜ ᱟᱡᱟᱜ ᱵᱤᱫᱟᱹᱞ ᱨᱮ ᱯᱟᱲᱟᱣᱮᱱ ᱠᱷᱟᱱ ᱟᱡ ᱫᱚᱭ ᱥᱟᱦᱟ ᱡᱚᱝᱟᱜ ᱠᱟᱱᱟ᱾ ᱛᱚᱵᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱫᱚ ᱱᱚᱣᱟᱭ ᱢᱮᱱᱟ, ᱦᱚᱲ ᱡᱩᱢᱤᱫ, ᱵᱷᱚᱲ ᱡᱩᱢᱤᱫ᱾ ᱛᱚᱵᱮ ᱦᱚᱲ ᱡᱩᱢᱤᱫ, ᱵᱷᱚᱲ ᱡᱩᱢᱤᱫ ᱩᱭᱦᱟᱹᱨ ᱡᱩᱫᱤ ᱛᱟᱦᱮᱸ ᱠᱚᱜ ᱠᱷᱟᱱ, ᱮᱱᱠᱷᱟᱱ ᱚᱱᱟ ᱫᱩᱨᱠᱩᱴᱤᱭᱟᱹ ᱨᱮᱱᱟᱜ ᱮᱴᱠᱮᱴᱚᱬᱮ ᱱᱤᱛ ᱫᱷᱟᱹᱨᱤᱡ ᱵᱟᱝ ᱛᱟᱦᱮᱸ ᱠᱚᱜᱼᱟ, ᱥᱚᱞᱵᱷ ᱠᱚᱜᱼᱟ, ᱥᱚᱢᱟᱫᱷᱟᱱ ᱠᱚᱜᱼᱟ᱾ ᱪᱮᱫᱟᱜ ᱟᱨ ᱪᱮᱫ ᱞᱮᱠᱟᱨᱮ? ᱵᱷᱚᱲ ᱡᱩᱢᱤᱫ, ᱡᱟᱦᱟᱸ ᱯᱟᱦᱴᱟ ᱥᱮᱫ ᱠᱷᱚᱱ ᱡᱟᱹᱥᱛᱤ ᱠᱚ ᱢᱮᱱᱟ, ᱱᱩᱭ ᱫᱚ ᱵᱟᱹᱲᱤᱡ ᱜᱮᱭᱟ, ᱱᱩᱭ ᱫᱚ ᱵᱟᱹᱲᱤᱡ ᱜᱮᱭᱟ, ᱢᱮᱱᱠᱷᱟᱱ ᱟᱹᱛᱩ ᱜᱟᱶᱛᱟ ᱨᱮ ᱡᱟᱦᱟᱸ ᱛᱤᱱᱟᱹᱜ ᱜᱮ ᱥᱟᱜᱟᱞ ᱥᱟᱜᱟᱞ ᱦᱚᱲ ᱢᱮᱱᱟᱜ ᱟᱠᱟᱫ ᱠᱚᱣᱟ, ᱡᱚᱛᱚ ᱜᱮᱛᱚ ᱥᱩᱱᱫᱚᱨ ᱢᱟᱹᱡᱷᱤ ᱥᱮᱫ ᱠᱟᱹᱴᱩᱵ ᱠᱚ ᱩᱫᱩᱜᱮᱜᱼᱟ᱾ ᱮᱱᱠᱷᱟᱱ ᱵᱷᱳᱴ ᱫᱚ ᱚᱠᱟ ᱞᱮᱠᱟ ᱵᱚ ᱞᱮᱠᱷᱟᱭᱟ? ᱚᱠᱟ ᱞᱮᱠᱟ ᱵᱚ ᱞᱮᱠᱷᱟᱭᱟ? ᱛᱮᱦᱮᱧ ᱫᱚ ᱥᱟᱸᱜᱮ ᱦᱚᱲᱟᱜ ᱡᱟᱦᱟᱸ ᱛᱤ ᱛᱩᱞ ᱧᱮᱞᱚᱜ ᱠᱟᱱᱟ, ᱥᱟᱸᱜᱮ ᱦᱚᱲᱟᱜ ᱡᱟᱦᱟᱸ ᱠᱟᱛᱷᱟ ᱥᱚᱢᱟᱱ ᱧᱮᱞᱚᱜ ᱠᱟᱱᱟ, ᱩᱱᱠᱩ ᱥᱮᱫ ᱠᱷᱚᱱ ᱵᱤᱪᱟᱹᱨ ᱧᱮᱞᱚᱜᱼᱟ ᱡᱮ ᱱᱟᱯᱟᱭ ᱜᱮᱭᱟ ᱢᱮᱱᱛᱮ᱾ ᱛᱚᱵᱮ ᱮᱠᱞᱟ ᱟᱠᱟᱱᱟᱭ, ᱮᱠᱟᱪᱚᱨᱟ ᱱᱩᱭ ᱥᱩᱱᱫᱚᱨ ᱢᱟᱹᱡᱷᱤ, ᱩᱱᱤᱭᱟᱜ ᱫᱚᱥ ᱢᱮᱱᱟᱜᱼᱟ, ᱩᱱᱤᱭᱟᱜ ᱜᱟᱹᱞᱛᱤ ᱢᱮᱱᱟᱜᱼᱟ᱾ ᱚᱱᱟ ᱢᱮᱱᱛᱮ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱫᱚ ᱡᱟᱦᱟᱸᱭ ᱚᱠᱟᱨᱮ ᱠᱚ ᱮᱠᱟ ᱜᱷᱩᱨᱭᱟᱹᱭ ᱠᱟᱱᱟ, ᱚᱠᱟᱨᱮ ᱠᱚ ᱵᱟᱨᱚᱱ ᱟᱠᱟᱫᱮᱭᱟ, ᱚᱠᱚᱭ ᱟᱹᱛᱩ ᱦᱚᱲ ᱥᱟᱞᱟᱜ ᱵᱟᱭ ᱯᱚᱴᱟᱣ ᱠᱟᱱᱟ, ᱚᱱᱠᱟᱱ ᱠᱚᱜᱮ ᱦᱟᱹᱨ ᱦᱟᱞᱟᱝᱮᱫ ᱠᱚᱣᱟᱭ᱾ ᱛᱚᱵᱮ ᱦᱚᱲ ᱫᱚ ᱡᱩᱢᱤᱫ ᱨᱮᱱᱟᱜ ᱠᱟᱛᱷᱟᱭ ᱢᱮᱱᱮᱫ ᱨᱮᱦᱚᱸ ᱵᱟᱭ ᱡᱩᱢᱤᱫᱮᱫ ᱠᱚᱣᱟ᱾ ᱩᱱᱤ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱫᱚ ᱦᱚᱲ ᱵᱷᱟᱜᱽ ᱨᱮ, ᱦᱚᱲ ᱦᱟᱹᱴᱤᱧ ᱨᱮ, ᱢᱤᱫᱴᱟᱝ ᱟᱹᱛᱩ ᱵᱟᱨ ᱵᱷᱟᱜᱽ ᱨᱮ ᱢᱮᱱᱟᱜ ᱟᱠᱟᱫᱮ ᱛᱟᱵᱚᱱᱟ᱾ ᱛᱮᱦᱮᱧ ᱴᱷᱤᱠ ᱚᱱᱮ ᱚᱱᱠᱟ ᱜᱮ ᱟᱥᱟ ᱢᱩᱨᱢᱩ ᱴᱷᱩᱲᱤ ᱢᱟᱹᱭ ᱦᱚᱸ ᱵᱟᱨ ᱦᱟᱹᱴᱤᱧ ᱨᱮ ᱦᱟᱹᱴᱤᱧᱮᱫ ᱠᱤᱱᱟᱭ, ᱡᱟᱦᱟᱸ ᱫᱚ ᱛᱤᱨᱤ ᱯᱩᱨᱩᱥ ᱥᱟᱹᱜᱟᱹᱭᱮ ᱛᱚᱯᱟᱜ ᱥᱟᱹᱨᱤᱭᱮᱜᱼᱟ᱾ ᱛᱮᱦᱮᱧ ᱟᱡ ᱫᱚᱭ ᱢᱮᱱᱮᱜᱼᱟ, ᱤᱧ ᱫᱚ ᱤᱧᱤᱡ ᱵᱚᱭᱦᱟ ᱪᱮᱫ ᱤᱧ ᱥᱤᱠᱷᱟᱹᱣᱮᱭᱟ? ᱞᱚᱵᱚ ᱫᱚ ᱩᱱᱟᱹᱜ ᱮ ᱵᱚᱠᱟ ᱜᱮᱭᱟ, ᱱᱩᱭ ᱫᱚ ᱤᱧᱟᱹᱜ ᱦᱤᱥᱟᱹ ᱠᱚᱛᱮ ᱵᱟᱹᱦᱩᱭ ᱵᱟᱹᱜᱤ ᱠᱚᱫᱮᱭᱟ᱾ ᱚᱱᱮ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱥᱤᱠᱷᱟᱹᱣ ᱛᱮ ᱥᱩᱱᱫᱚᱨ ᱢᱟᱹᱡᱷᱤ ᱫᱩᱨᱠᱩᱴᱤᱭᱟᱹ ᱨᱮ ᱟᱹᱛᱩ ᱦᱚᱲ ᱥᱟᱞᱟᱜ ᱵᱟᱭ ᱢᱮᱥᱟᱜ ᱠᱟᱱ, ᱴᱷᱤᱠ ᱚᱱᱮ ᱚᱱᱠᱟᱱᱟᱜ ᱯᱚᱭᱮᱱᱴ ᱜᱮ ᱱᱚᱣᱟ ᱞᱚᱵᱚ ᱛᱟᱠᱚᱲᱟᱜ ᱯᱚᱨᱤᱵᱟᱨ ᱨᱮᱱᱟᱜ ᱠᱟᱛᱷᱟ ᱦᱚᱸ ᱧᱮᱞᱚᱜ ᱠᱟᱱᱟ᱾ ᱚᱱᱟᱛᱮ ᱤᱧ ᱫᱩᱧ ᱢᱮᱱᱟ ᱵᱟᱨ ᱵᱟᱨ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱩᱭᱦᱟᱹᱨ ᱵᱤᱪᱟᱹᱨ ᱟᱨ ᱟᱥᱟ ᱢᱩᱨᱢᱩ ᱴᱷᱩᱲᱤ ᱢᱟᱹᱭᱟᱜ ᱩᱭᱦᱟᱹᱨ ᱵᱤᱪᱟᱹᱨ ᱥᱚᱢᱟᱱ ᱜᱮᱭᱟ ᱟᱨ ᱵᱟᱨᱟᱵᱟᱨᱤ ᱜᱮᱭᱟ᱾ ᱴᱷᱤᱠ ᱚᱱᱮ ᱚᱱᱠᱟᱱ ᱜᱮᱭᱟ᱾ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱩᱱᱟᱹᱜ ᱜᱷᱟᱴᱤᱭᱟ ᱦᱚᱲ ᱠᱟᱱᱟ ᱠᱚ, ᱩᱱᱟᱹᱜ ᱜᱷᱟᱴᱤᱭᱟ ᱦᱚᱲ ᱠᱟᱱᱟ ᱠᱚ, ᱢᱤᱫ ᱦᱚᱲ ᱡᱩᱫᱤ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱠᱷᱤᱞᱟᱯ ᱨᱮ ᱢᱮᱱ ᱠᱮᱜᱼᱟᱭ, ᱨᱚᱲ ᱠᱮᱜᱼᱟᱭ, ᱮᱱᱠᱷᱟᱱ ᱩᱱᱤ ᱫᱚᱠᱚ ᱟᱛᱟᱨᱮᱭᱟ, ᱩᱱᱤ ᱫᱚᱠᱚ ᱡᱮᱨᱮᱫ ᱮᱭᱟ᱾ ᱟᱨ ᱤᱪᱪᱷᱟ ᱞᱮᱠᱟᱱ ᱠᱚ ᱩᱱᱤ ᱤᱫᱤ ᱠᱟᱛᱮ ᱟᱹᱰᱤ ᱞᱮᱠᱟᱱ ᱯᱷᱳᱴᱳ ᱮᱰᱤᱴ ᱯᱷᱮᱰᱤᱴ ᱠᱟᱛᱮ ᱦᱚᱸ ᱥᱳᱥᱟᱞ ᱢᱤᱰᱤᱭᱟ ᱨᱮᱠᱚ ᱟᱲᱟᱜ ᱠᱟᱜᱼᱟ᱾ ᱵᱟᱰᱟᱭ ᱟᱠᱟᱫ ᱜᱮᱭᱟ ᱯᱮ ᱛᱟᱵᱚᱱ ᱫᱩᱨᱠᱩᱴᱤᱭᱟᱹ ᱨᱮᱱᱟᱜ ᱠᱟᱛᱷᱟ, ᱡᱟᱦᱟᱸ ᱫᱚ ᱜᱤᱛᱟ ᱫᱟᱹᱭ ᱛᱤᱠᱤᱱ ᱚᱸᱰᱮᱱᱟᱜ ᱠᱟᱛᱷᱟ ᱠᱤᱱ ᱦᱟᱹᱨ ᱦᱟᱞᱟᱝ ᱥᱟᱵ ᱨᱟᱠᱟᱵ ᱠᱮᱜᱼᱟ᱾ ᱛᱚᱵᱮ ᱚᱱᱟ ᱜᱤᱛᱟ ᱫᱟᱹᱭ ᱛᱤᱠᱤᱱᱟᱜ ᱯᱷᱳᱴᱳ ᱨᱮ ᱚᱠᱟ ᱞᱮᱠᱟ ᱮᱰᱤᱴ ᱠᱟᱛᱮ ᱡᱟᱦᱟᱸ ᱫᱚᱠᱚ ᱯᱟᱥᱱᱟᱣ ᱵᱟᱲᱟᱭᱮᱫᱼᱟ ᱯᱷᱮᱥᱵᱩᱠ ᱨᱮ, ᱡᱟᱦᱟᱸ ᱫᱚᱯᱮ ᱧᱮᱞ ᱫᱟᱲᱮᱭᱟᱜ ᱠᱟᱱ ᱛᱟᱵᱚᱱᱟ᱾ ᱛᱚᱵᱮ ᱛᱮᱦᱮᱧ ᱱᱤᱡ ᱛᱤᱱᱟᱹᱜ ᱜᱷᱟᱴᱤᱭᱟ, ᱛᱤᱱᱟᱹᱜ ᱵᱟᱹᱲᱤᱡ ᱩᱭᱦᱟᱹᱨ ᱵᱤᱪᱟᱹᱨ ᱦᱚᱲ ᱠᱟᱱᱟ ᱠᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ, ᱥᱟᱱᱟᱢ ᱠᱚᱯᱮ ᱴᱷᱤᱠᱟᱹ ᱫᱟᱲᱮᱭᱟᱜ ᱠᱟᱱ ᱛᱟᱵᱚᱱᱟ᱾ ᱛᱮᱦᱮᱧ ᱢᱤᱫᱴᱟᱝ ᱠᱩᱲᱤ ᱜᱤᱫᱽᱨᱟᱹ, ᱢᱤᱫᱴᱟᱝ ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱥᱟᱶᱛᱟ ᱞᱟᱹᱜᱤᱫ, ᱟᱵᱚ ᱠᱚᱣᱟᱜ ᱱᱟᱯᱟᱭ ᱞᱟᱹᱜᱤᱫ, ᱵᱩᱜᱤ ᱞᱟᱹᱜᱤᱫ ᱡᱟᱦᱟᱸ ᱠᱟᱛᱷᱟᱭ ᱨᱚᱲᱮᱫ, ᱚᱱᱟᱨᱮ ᱡᱮᱢᱚᱱ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱫᱚ ᱵᱟᱹᱲᱤᱡ ᱠᱚ ᱩᱭᱦᱟᱹᱨᱮᱜᱼᱟ, ᱚᱱᱟ ᱨᱮᱭᱟᱜ ᱵᱤᱯᱚᱨᱤᱛ ᱠᱚ ᱩᱭᱦᱟᱹᱨᱮᱜᱼᱟ᱾ ᱚᱱᱟ ᱢᱮᱱᱛᱮ ᱜᱤᱛᱟ ᱦᱮᱢᱵᱨᱚᱢ ᱫᱟᱹᱭ ᱛᱤᱠᱤᱱᱟᱜ ᱯᱷᱳᱴᱳ ᱚᱠᱟ ᱞᱮᱠᱟ ᱮᱰᱤᱴ ᱠᱟᱛᱮ ᱠᱚ ᱯᱟᱥᱱᱟᱣ ᱵᱟᱲᱟᱭᱮᱜᱼᱟ᱾ ᱮᱱᱠᱷᱟᱱ ᱧᱮᱞ ᱛᱟᱵᱚᱱ ᱯᱮ, ᱚᱠᱚᱭ ᱠᱷᱟᱹᱛᱤᱨ ᱵᱚᱫᱱᱟᱢᱚᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ, ᱚᱠᱚᱭ ᱠᱷᱟᱹᱛᱤᱨ ᱚᱯᱚᱢᱟᱱᱚᱜ ᱠᱟᱱᱟ ᱟᱥᱟ ᱥᱚᱝᱜᱚᱴᱷᱚᱱ᱾ ᱛᱮᱦᱮᱧ ᱫᱚ ᱥᱟᱞᱠᱷᱟᱱ ᱢᱩᱨᱢᱩ ᱫᱚ ᱵᱟᱭ ᱢᱮᱱᱮᱜᱼᱟ ᱡᱮ ᱦᱟᱹᱱᱤᱭᱟᱜ ᱱᱟᱹᱭᱟᱜ ᱯᱷᱳᱴᱳ ᱠᱚ ᱟᱹᱜᱩ ᱠᱟᱛᱮ ᱮᱰᱤᱴ ᱠᱟᱛᱮ ᱟᱲᱟᱜ ᱛᱟᱵᱚᱱ ᱯᱮ᱾ ᱛᱚᱵᱮ ᱡᱟᱦᱟᱸ ᱛᱤᱱᱟᱹᱜ ᱜᱮ ᱚᱱᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱠᱚ ᱠᱟᱹᱢᱤᱭᱟᱠᱟᱱ ᱪᱮᱞᱟ ᱪᱟᱢᱪᱟ ᱞᱮᱠᱟ ᱢᱮᱱᱟᱜ ᱟᱠᱟᱫ ᱠᱚ, ᱛᱚᱵᱮ ᱱᱩᱝᱠᱩ ᱤᱫᱤ ᱠᱟᱛᱮ ᱜᱮ ᱥᱚᱝᱜᱚᱴᱷᱚᱱ ᱫᱚ ᱵᱟᱹᱲᱤᱡᱚᱜ ᱠᱟᱱᱟ, ᱥᱚᱝᱜᱚᱴᱷᱚᱱ ᱫᱚ ᱚᱯᱚᱢᱟᱱᱚᱜ ᱠᱟᱱᱟ᱾ ᱢᱮᱱᱠᱷᱟᱱ ᱥᱟᱞᱠᱷᱟᱱ ᱢᱩᱨᱢᱩ ᱤᱫᱤ ᱠᱟᱛᱮ ᱫᱚ ᱵᱟᱝᱟ᱾ ᱥᱟᱞᱠᱷᱟᱱ ᱢᱩᱨᱢᱩ ᱡᱟᱦᱟᱸ ᱛᱤᱱᱟᱹᱜ ᱱᱟᱯᱟᱭᱮ ᱩᱭᱦᱟᱹᱨᱮᱜᱼᱟ, ᱚᱱᱟ ᱠᱷᱚᱱ ᱵᱤᱯᱚᱨᱤᱛ ᱩᱞᱴᱟᱹ ᱠᱚ ᱩᱭᱦᱟᱹᱨᱮᱜᱼᱟ ᱟᱡ ᱨᱤᱱ ᱪᱮᱞᱟ ᱪᱟᱢᱪᱟ ᱠᱚ᱾ ᱥᱚᱝᱜᱚᱴᱷᱚᱱ ᱫᱚ ᱴᱷᱤᱠ ᱜᱮᱭᱟ, ᱥᱚᱝᱜᱚᱴᱷᱚᱱ ᱫᱚ ᱵᱷᱟᱹᱜᱤ ᱜᱮᱭᱟ, ᱛᱚᱵᱮ ᱚᱱᱟᱨᱮ ᱠᱟᱹᱢᱤᱭᱟᱹ ᱠᱚ ᱛᱤᱱᱟᱹᱜ ᱜᱟᱱ ᱵᱷᱟᱝ ᱠᱟᱬᱟ ᱪᱮᱞᱟ ᱪᱟᱢᱪᱟ ᱠᱚ ᱥᱟᱞᱠᱷᱟᱱ ᱠᱷᱚᱱ ᱞᱟᱛᱟᱨ ᱠᱚ, ᱩᱱᱠᱩ ᱠᱚ ᱵᱟᱹᱲᱤᱡᱮᱜᱼᱟ᱾ ᱚᱱᱟ ᱢᱮᱱᱛᱮᱜᱮ ᱠᱟᱹᱴᱩᱵ ᱩᱫᱩᱜ ᱠᱟᱛᱮ ᱤᱧ ᱦᱚᱧ ᱢᱮᱱ ᱫᱟᱲᱮᱭᱟᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱩᱭᱦᱟᱹᱨ ᱫᱚ ᱵᱟᱹᱲᱤᱡ ᱟᱠᱟᱱᱟ᱾ ᱢᱮᱱᱠᱷᱟᱱ ᱥᱚᱝᱜᱚᱴᱷᱚᱱ ᱫᱚ ᱵᱟᱭ ᱵᱟᱹᱲᱤᱡᱼᱟ, ᱚᱱᱟ ᱥᱚᱝᱜᱚᱴᱷᱚᱱ ᱨᱤᱱ ᱠᱟᱹᱢᱤᱭᱟᱹ ᱠᱚ, ᱩᱱᱠᱩ ᱵᱷᱟᱹᱲᱩᱣᱟᱹ ᱪᱟᱢᱪᱟ ᱠᱚᱠᱚ ᱵᱟᱹᱲᱤᱡᱮᱫ ᱛᱟᱵᱚᱱᱟ᱾ ᱛᱚᱵᱮ ᱚᱱᱟᱛᱤᱧ ᱢᱮᱱ ᱠᱮᱜᱼᱟ, ᱤᱧ ᱫᱚ ᱵᱟᱨ ᱵᱟᱨ ᱱᱚᱣᱟ ᱜᱤᱧ ᱢᱮᱱ ᱠᱮᱫ ᱛᱟᱵᱚᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱠᱟᱹᱢᱤ ᱩᱭᱦᱟᱹᱨ ᱵᱟᱨᱟᱵᱟᱨᱤ ᱟᱥᱟ ᱢᱩᱨᱢᱩ ᱴᱷᱩᱲᱤ ᱢᱟᱹᱭᱟᱜ᱾ ᱟᱨ ᱚᱱᱟ ᱩᱭᱦᱟᱹᱨ ᱠᱷᱚᱱ ᱵᱟᱭ ᱥᱟᱦᱟ ᱫᱟᱲᱮᱭᱟᱜ ᱠᱟᱱᱟ, ᱵᱟᱭ ᱥᱟᱺᱜᱤᱧ ᱫᱟᱲᱮᱭᱟᱜ ᱠᱟᱱᱟ᱾ ᱚᱱᱟ ᱢᱮᱱᱛᱮ ᱟᱥᱟ ᱨᱮᱱᱟᱜ ᱩᱭᱦᱟᱹᱨ ᱵᱤᱪᱟᱹᱨ ᱜᱮ ᱚᱱᱟ ᱞᱚᱵᱚ ᱚᱲᱟᱜ ᱯᱚᱨᱤᱵᱟᱨ ᱨᱮᱫᱚᱭ ᱞᱮᱣᱫᱟ ᱜᱚᱜ ᱠᱟᱜ ᱠᱟᱱᱟ, ᱡᱟᱦᱟᱸᱛᱮ ᱞᱚᱵᱚᱣᱟᱜ ᱯᱚᱨᱤᱵᱟᱨ ᱨᱮ ᱥᱮᱸᱜᱮᱞ ᱫᱷᱚᱨᱟᱜ ᱢᱟ ᱟᱨ ᱛᱤᱨᱤ ᱯᱩᱨᱩᱥ ᱥᱟᱹᱜᱟᱹᱭ ᱡᱮᱢᱚᱱ ᱛᱚᱯᱟᱜᱚᱜ ᱢᱟ᱾ ᱛᱚᱵᱮ ᱫᱮᱞᱟ ᱵᱚᱱ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱟᱨᱦᱚᱸ ᱵᱚ ᱜᱟᱞᱚᱪ ᱧᱚᱜᱟ, ᱪᱮᱫᱟᱜ ᱟᱨ ᱪᱮᱫ ᱠᱷᱟᱹᱛᱤᱨ ᱵᱷᱤᱰᱤᱭᱳ ᱵᱟᱵᱚ ᱰᱤᱞᱤᱴ ᱞᱮᱜᱼᱟ, ᱡᱟᱦᱟᱸ ᱫᱚ ᱟᱥᱟ ᱢᱩᱨᱢᱩ ᱴᱷᱩᱲᱤ ᱢᱟᱹᱭ ᱴᱚᱠᱱᱟ ᱴᱚᱠᱱᱟ ᱟᱛᱮ ᱮᱜᱮᱨ ᱠᱮᱫ ᱵᱚᱱ ᱟᱨ ᱮ ᱢᱮᱛᱟ ᱵᱚᱱ ᱠᱟᱱ ᱫᱷᱚᱢᱠᱤ ᱣᱟᱨᱱᱤᱝ ᱮ ᱮᱢᱟᱫ ᱵᱚᱱ᱾ ᱛᱚᱵᱮ ᱱᱚᱜᱼᱚᱭ ᱵᱷᱤᱰᱤᱭᱳ ᱚᱠᱚᱭᱟᱜ ᱵᱚ ᱰᱤᱞᱤᱴᱟ, ᱚᱠᱚᱭᱟᱜ ᱫᱚᱵᱚ ᱥᱟᱨᱮᱡ ᱠᱟᱜᱼᱟ? ᱟᱵᱚᱣᱟᱜ ᱱᱚᱣᱟ ᱪᱮᱱᱮᱞ ᱨᱮᱱᱟᱜ ᱪᱟᱹᱴᱟᱹᱱᱤ ᱨᱮ ᱛᱟᱨᱟᱞ ᱵᱟᱥᱟᱞ ᱛᱟᱥᱮ ᱟᱠᱟᱱᱟ ᱟᱹᱰᱤ ᱟᱹᱣᱲᱤ ᱜᱮ ᱟᱹᱰᱤ ᱟᱭᱢᱟ ᱦᱚᱲᱟᱜ ᱠᱟᱛᱷᱟ, ᱡᱟᱦᱟᱸ ᱫᱚ ᱚᱞᱪᱤᱠᱤ ᱵᱟᱹᱭᱨᱤ ᱵᱤᱨᱳᱫᱷᱤ ᱠᱚᱣᱟᱜ ᱠᱟᱛᱷᱟ ᱦᱚᱸ ᱱᱚᱣᱟ ᱟᱵᱚᱣᱟᱜ ᱪᱮᱱᱮᱞ ᱨᱮ ᱢᱮᱱᱟᱜᱼᱟ, ᱡᱟᱦᱟᱸ ᱫᱚ ᱥᱩᱨ ᱫᱤᱱ ᱩᱱᱠᱩ ᱠᱩᱭᱴᱩ ᱵᱟᱞᱟ ᱜᱩᱱᱰᱟ ᱠᱚᱣᱟᱜ ᱦᱚᱸ ᱱᱚᱣᱟ ᱪᱮᱱᱮᱞ ᱨᱮ ᱵᱷᱤᱰᱤᱭᱳ ᱢᱮᱱᱟᱜᱼᱟ, ᱡᱟᱦᱟᱸ ᱫᱚ ᱨᱩᱱᱴᱟ ᱠᱳᱢᱯᱟᱱᱤ ᱨᱤᱱ ᱫᱚᱞᱟᱞ ᱪᱟᱢᱪᱟ ᱠᱚᱣᱟᱜ ᱧᱩᱛᱩᱢ ᱨᱮ ᱱᱚᱣᱟ ᱟᱵᱚᱣᱟᱜ ᱪᱮᱱᱮᱞ ᱨᱮᱱᱟᱜ ᱪᱟᱹᱴᱟᱹᱱᱤ ᱨᱮ ᱵᱷᱤᱰᱤᱭᱳ ᱢᱮᱱᱟᱜᱼᱟ᱾ ᱟᱨ ᱚᱱᱠᱟᱜᱮ ᱥᱩᱨ ᱫᱤᱱ ᱱᱚᱜᱼᱚᱭ ᱥᱩᱨᱡᱚ ᱥᱤᱝ ᱵᱮᱥᱨᱟ ᱧᱩᱛᱩᱢ ᱛᱮ ᱵᱷᱤᱰᱤᱭᱳ ᱵᱚ ᱵᱮᱱᱟᱣ ᱟᱠᱟᱫ, ᱚᱱᱟ ᱵᱷᱤᱰᱤᱭᱳ ᱦᱚᱸ ᱱᱚᱣᱟ ᱪᱮᱱᱮᱞ ᱨᱮ ᱢᱮᱱᱟᱜᱼᱟ᱾ ᱛᱚᱵᱮ ᱱᱚᱜᱼᱚᱭ ᱵᱚ ᱧᱮᱞ ᱠᱮᱫ, ᱱᱚᱜᱼᱚᱭ ᱵᱚ ᱵᱮᱱᱟᱣ ᱟᱠᱟᱫ, ᱡᱟᱦᱟᱸ ᱫᱚ ᱟᱥᱟ ᱢᱩᱨᱢᱩ ᱴᱷᱩᱲᱤ ᱢᱟᱹᱭᱟᱜ ᱦᱚᱸ ᱵᱷᱤᱰᱤᱭᱳ ᱢᱮᱱᱟᱜᱼᱟ᱾ ᱡᱩᱫᱤ ᱟᱥᱟ ᱢᱩᱨᱢᱩ ᱴᱷᱩᱲᱤ ᱢᱟᱹᱭ ᱞᱮᱠᱟᱜᱮ ᱡᱚᱛᱚ ᱦᱚᱲ ᱯᱷᱳᱱ ᱠᱟᱛᱮ ᱠᱚ ᱢᱮᱛᱟ ᱵᱚᱱᱟ, ᱡᱟᱦᱟᱸ ᱫᱚ ᱚᱞᱪᱤᱠᱤ ᱵᱟᱹᱭᱨᱤ ᱵᱤᱨᱳᱫᱷᱤ ᱠᱚᱠᱚ ᱢᱮᱛᱟ ᱵᱚᱱᱟ, "ᱮ ᱵᱷᱟᱜᱽᱢᱟᱛ, ᱵᱟᱝ ᱠᱟᱱᱟ, ᱟᱞᱮ ᱤᱫᱤ ᱠᱟᱛᱮ ᱪᱮᱫ ᱵᱷᱤᱰᱤᱭᱳᱢ ᱵᱮᱱᱟᱣ ᱟᱠᱟᱫᱼᱟ? ᱞᱚᱜᱚᱱ ᱰᱤᱞᱮᱴ ᱢᱮ, ᱞᱚᱜᱚᱱ ᱰᱤᱞᱮᱴ ᱢᱮ᱾" ᱡᱩᱫᱤ ᱩᱱᱠᱩᱣᱟᱜ ᱠᱟᱛᱷᱟ ᱵᱚ ᱟᱸᱡᱚᱢ ᱠᱮᱫ ᱜᱮᱭᱟ, ᱚᱱᱟ ᱦᱚᱸᱵᱚ ᱰᱤᱞᱮᱴ ᱠᱮᱭᱟ᱾ ᱚᱱᱟ ᱥᱟᱶ ᱥᱟᱶᱛᱮ ᱱᱩᱠᱩ ᱨᱩᱱᱴᱟ ᱵᱟᱞᱟ ᱡᱟᱦᱟᱸ ᱫᱚᱞᱟᱞ ᱠᱚ ᱢᱮᱱᱟᱜ ᱟᱠᱟᱫ ᱠᱚᱣᱟ, ᱱᱩᱠᱩ ᱦᱚᱸ ᱡᱩᱫᱤ ᱯᱷᱳᱱ ᱱᱚᱢᱵᱚᱨ ᱯᱟᱱᱛᱮ ᱧᱟᱢ ᱠᱟᱛᱮ ᱠᱚ ᱢᱮᱛᱟ ᱵᱚᱱᱟ, "ᱮᱭ ᱵᱷᱟᱝᱠᱟᱬᱟ, ᱵᱷᱟᱜᱽᱢᱟᱛ ᱢᱩᱨᱢᱩ, ᱠᱚᱬ ᱯᱟᱭ ᱟᱢᱟᱨ ᱵᱷᱤᱰᱤᱭᱳ ᱵᱟᱱᱟᱭᱞᱩ, ᱠᱚᱬ ᱯᱟᱭ ᱟᱢ ᱱᱟᱢ ᱱᱮᱞᱩ?" ᱱᱚᱣᱟ ᱠᱚᱠᱚ ᱢᱮᱱ ᱠᱷᱟᱱ ᱫᱚ, ᱩᱲᱤᱭᱟᱹ ᱵᱷᱟᱥᱟ ᱛᱮᱠᱚ ᱢᱮᱛᱟᱹᱧ ᱠᱷᱟᱱ, ᱤᱧ ᱪᱮᱫ ᱤᱧ ᱵᱩᱡᱷᱟᱹᱣ ᱫᱟᱲᱮᱭᱟᱜᱼᱟ? ᱡᱩᱫᱤ ᱵᱩᱡᱷᱟᱹᱣ ᱢᱟᱧ ᱵᱩᱡᱷᱟᱹᱣ ᱜᱮᱭᱟ, "ᱵᱷᱤᱰᱤᱭᱳ ᱰᱤᱞᱮᱴ ᱠᱚᱨ, ᱵᱷᱤᱰᱤᱭᱳ ᱰᱤᱞᱮᱴ ᱠᱚᱨ", ᱱᱤᱭᱟᱹ ᱢᱟᱧ ᱵᱩᱡᱷᱟᱹᱣ ᱜᱮᱭᱟ᱾ ᱡᱩᱫᱤ ᱟᱠᱚᱣᱟᱜ ᱠᱟᱛᱷᱟ ᱦᱤᱥᱟᱹᱵ ᱛᱮ ᱨᱮᱦᱚᱸ ᱤᱧ ᱵᱷᱤᱰᱤᱭᱳᱧ ᱰᱤᱞᱮᱴ ᱠᱮᱜᱼᱟ, ᱴᱷᱤᱠ ᱜᱮᱭᱟ, ᱦᱩᱭᱮᱱᱟ᱾ ᱛᱚᱵᱮ ᱚᱱᱟ ᱥᱟᱶ ᱥᱟᱶᱛᱮ ᱚᱱᱮ ᱡᱮ ᱠᱩᱭᱴᱩ ᱵᱟᱞᱟ ᱜᱩᱱᱰᱟ ᱦᱟᱱᱮ ᱢᱩᱨᱛᱤ ᱵᱚᱸᱜᱟ ᱨᱮᱠᱚ ᱞᱟᱵᱟᱫᱷᱤᱭᱟᱹᱣ ᱟᱠᱟᱱ, ᱩᱱᱠᱩ ᱤᱫᱤ ᱠᱟᱛᱮ ᱠᱟᱛᱷᱟ ᱵᱚ ᱨᱚᱲ ᱟᱠᱟᱫ, ᱩᱱᱠᱩ ᱠᱩᱭᱴᱩ ᱵᱟᱞᱟ ᱜᱩᱱᱰᱟ ᱦᱟᱜ ᱫᱷᱚᱢᱠᱟᱣ ᱢᱟᱯᱮ ᱟᱸᱡᱚᱢ ᱟᱠᱟᱫ ᱜᱮ ᱛᱟᱵᱚᱱᱟ᱾ ᱡᱩᱫᱤ ᱱᱩᱠᱩ ᱦᱚᱸ ᱠᱚᱞ ᱟᱛᱮ ᱠᱚ ᱢᱮᱛᱟᱫᱤᱧ, ᱯᱷᱳᱱ ᱟᱛᱮ ᱠᱚ ᱢᱮᱛᱟᱫᱤᱧ, "ᱮᱭ ᱵᱷᱟᱜᱽᱢᱟᱛ, ᱞᱚᱜᱚᱱ ᱰᱤᱞᱮᱴ ᱮᱫᱼᱟ ᱪᱮ ᱵᱟᱝᱟ? ᱟᱨ ᱵᱟᱠᱷᱟᱱ ᱟᱢ ᱞᱟᱹᱜᱤᱫ ᱪᱮ ᱟᱢ ᱧᱩᱛᱩᱢ ᱛᱮ ᱯᱟᱹᱨᱣᱟᱹ ᱞᱮ ᱧᱩᱭᱟ", ᱱᱚᱣᱟ ᱠᱚ ᱢᱮᱱᱟ᱾ ᱟᱹᱰᱤ ᱞᱮᱠᱟ ᱠᱚ ᱫᱷᱚᱢᱠᱟᱣᱤᱧᱟ, ᱟᱹᱰᱤ ᱞᱮᱠᱟ ᱠᱚ ᱮᱜᱮᱨᱤᱧᱟ᱾ ᱮᱱᱠᱷᱟᱱ ᱩᱱᱠᱩᱣᱟᱜ ᱮᱜᱮᱨ ᱫᱷᱚᱢᱠᱟᱣ ᱟᱸᱡᱚᱢ ᱵᱟᱲᱟ ᱠᱟᱛᱮ ᱩᱱᱠᱩᱣᱟᱜ ᱦᱚᱸᱧ ᱰᱤᱞᱮᱴ ᱠᱮᱜᱼᱟ᱾ ᱛᱚᱵᱮ ᱱᱚᱜᱼᱚᱭ ᱡᱮ ᱥᱩᱨ ᱫᱤᱱ ᱠᱩᱬᱵᱤ ᱠᱚ ᱢᱟᱦᱟᱛᱚ ᱠᱚ ᱥᱟᱯᱳᱨᱴ ᱨᱮ ᱵᱟᱨ ᱠᱟᱛᱷᱟᱭ ᱨᱚᱲ ᱞᱮᱫ ᱥᱩᱨᱭᱚ ᱥᱤᱝ ᱵᱮᱥᱨᱟ, ᱱᱩᱭ ᱦᱚᱸ ᱡᱩᱫᱤ ᱯᱷᱳᱱ ᱱᱚᱢᱵᱚᱨ ᱯᱟᱱᱛᱮ ᱧᱟᱢ ᱠᱟᱛᱮ ᱟᱨ ᱵᱟᱝᱠᱷᱟᱱ ᱤᱧ ᱴᱷᱮᱱ ᱦᱮᱡ ᱠᱟᱛᱮ ᱢᱤᱛᱟᱹᱧ ᱜᱮᱭᱟ, "ᱮᱭ ᱵᱷᱟᱜᱽᱢᱟᱛ, ᱵᱷᱟᱝᱠᱟᱬᱟ ᱵᱷᱟᱜᱽᱢᱟᱛ, ᱱᱚᱣᱟ ᱫᱚ ᱪᱮᱫ ᱮᱢ ᱨᱚᱲ ᱠᱟᱱᱟ ᱭᱟ? ᱤᱧ ᱤᱫᱤ ᱠᱟᱛᱮ ᱪᱮᱫ ᱮᱢ ᱨᱚᱲ ᱟᱠᱟᱫᱼᱟ? ᱞᱚᱜᱚᱱ ᱵᱷᱤᱰᱤᱭᱳ ᱰᱤᱞᱮᱴ ᱢᱮ, ᱞᱚᱜᱚᱱ ᱵᱷᱤᱰᱤᱭᱳ ᱛᱟᱢ ᱰᱤᱞᱮᱴ ᱢᱮ, ᱟᱨ ᱵᱟᱠᱷᱟᱱ ᱪᱮᱱᱮᱞ ᱤᱧ ᱩᱰᱟᱹᱣ ᱛᱟᱢᱟ᱾" ᱢᱟ, ᱱᱩᱭᱟᱜ ᱠᱟᱛᱷᱟ ᱦᱚᱸ ᱟᱸᱡᱚᱢ ᱵᱟᱲᱟ ᱠᱟᱛᱮ, ᱥᱩᱨᱭᱟ ᱥᱤᱝ ᱵᱮᱥᱨᱟ ᱦᱟᱜ ᱠᱟᱛᱷᱟ ᱦᱚᱸ ᱟᱸᱡᱚᱢ ᱵᱟᱲᱟ ᱠᱟᱛᱮ ᱵᱷᱤᱰᱤᱭᱳᱧ ᱰᱤᱞᱮᱴ ᱠᱮᱫ ᱜᱮ᱾ ᱛᱚᱵᱮ ᱛᱮᱦᱮᱧ ᱤᱧ ᱡᱩᱫᱤ ᱤᱧᱟᱹᱜ ᱪᱮᱱᱮᱞ ᱨᱮ ᱵᱷᱤᱰᱤᱭᱳᱧ ᱰᱤᱞᱮᱴᱟ, ᱚᱱᱮ ᱡᱮ ᱡᱟᱦᱟᱸ ᱛᱤᱱᱟᱹᱜ ᱠᱟᱹᱴᱩᱵ ᱩᱫᱩᱜ ᱠᱟᱛᱮ ᱯᱮ ᱢᱮᱱᱮᱫ ᱡᱮ ᱯᱷᱳᱱ ᱱᱚᱢᱵᱚᱨ ᱯᱟᱱᱛᱮ ᱧᱟᱢ ᱠᱟᱛᱮ ᱡᱩᱫᱤ ᱤᱧ ᱴᱷᱮᱱ ᱯᱮ ᱯᱷᱳᱱᱮᱫ ᱟᱨ ᱯᱮ ᱢᱤᱛᱟᱹᱧ ᱠᱟᱱ ᱵᱷᱤᱰᱤᱭᱳ ᱰᱤᱞᱮᱴ ᱯᱮ, ᱪᱮ ᱵᱷᱤᱰᱤᱭᱳ ᱰᱤᱞᱮᱴ ᱢᱮ, ᱤᱧ ᱡᱩᱫᱤᱧ ᱰᱤᱞᱮᱴᱟ, ᱟᱯᱮᱭᱟᱜ ᱢᱚᱱᱮ ᱨᱮ ᱡᱟᱦᱟᱸ ᱵᱟᱹᱲᱤᱡ ᱧᱮᱞᱚᱜ ᱠᱟᱱ, ᱚᱱᱟ ᱛᱤᱥ ᱰᱤᱞᱮᱴᱚᱜᱼᱟ ᱠᱤ? ᱟᱯᱮ ᱯᱮ ᱰᱤᱞᱮᱴ ᱫᱟᱲᱮᱭᱟᱜᱼᱟ ᱠᱤ? ᱤᱧ ᱢᱟ ᱪᱮᱱᱮᱞ ᱨᱮ ᱵᱷᱤᱰᱤᱭᱳ ᱰᱤᱞᱮᱴ ᱯᱮ ᱢᱤᱛᱟᱹᱧ ᱠᱟᱱᱟ, ᱴᱷᱤᱠ ᱜᱮᱭᱟ, ᱰᱤᱞᱮᱴ ᱜᱚᱫ ᱠᱟᱜ ᱟᱹᱧ ᱢᱤᱫ ᱰᱚᱸᱰᱮᱠ ᱨᱮ, ᱢᱮᱱᱠᱷᱟᱱ ᱟᱯᱮᱭᱟᱜ ᱢᱚᱱᱮ ᱨᱮ ᱡᱟᱦᱟᱸ ᱵᱟᱹᱲᱤᱡ ᱧᱮᱞᱚᱜ ᱠᱟᱱ, ᱡᱟᱦᱟᱸ ᱧᱮᱞ ᱠᱟᱛᱮ ᱤᱧ ᱵᱷᱤᱰᱤᱭᱳᱧ ᱵᱮᱱᱟᱣ ᱟᱠᱟᱫ ᱫᱚ, ᱚᱱᱟ ᱵᱟᱹᱲᱤᱡ ᱟᱯᱮᱭᱟᱜ ᱢᱚᱱᱮ ᱠᱷᱚᱱ ᱟᱯᱮ ᱯᱮ ᱰᱤᱞᱮᱴ ᱫᱟᱲᱮᱭᱟᱜᱼᱟ ᱠᱤ? ᱵᱟᱯᱮ ᱫᱟᱲᱮᱭᱟᱜᱼᱟ᱾ ᱪᱮᱫᱟᱜ ᱥᱮ ᱟᱯᱮ ᱫᱚ ᱚᱱᱟ ᱨᱮᱯᱮ ᱥᱚᱜᱮ ᱟᱠᱟᱱᱟ, ᱚᱱᱟ ᱨᱮᱯᱮ ᱥᱩᱸᱫᱩᱡ ᱟᱠᱟᱱᱟ, ᱚᱱᱟ ᱥᱤᱯᱤ ᱢᱮᱥᱟ ᱟᱠᱟᱱᱟ᱾ ᱚᱸᱰᱮ ᱠᱷᱚᱱ ᱟᱞᱟᱜᱚᱜ, ᱚᱸᱰᱮ ᱠᱷᱚᱱ ᱵᱷᱤᱱᱟᱹ ᱪᱮ ᱩᱭᱦᱟᱹᱨ ᱵᱤᱪᱟᱹᱨ ᱱᱟᱯᱟᱭ ᱛᱮ ᱵᱚᱫᱚᱞ, ᱚᱱᱟ ᱫᱚ ᱵᱟᱯᱮ ᱫᱟᱲᱮᱭᱟᱜᱼᱟ᱾ ᱰᱤᱞᱤᱴ ᱵᱟᱯᱮ ᱫᱟᱲᱮᱭᱟᱜᱼᱟ, ᱵᱚᱨᱚᱝ ᱤᱧ ᱫᱚ ᱱᱚᱣᱟ ᱪᱮᱱᱮᱞ ᱨᱮ ᱵᱷᱤᱰᱤᱭᱳ ᱡᱚᱛᱚᱧ ᱰᱤᱞᱤᱴ ᱫᱟᱲᱮᱭᱟᱜᱼᱟ, ᱢᱮᱱᱠᱷᱟᱱ ᱟᱯᱮᱭᱟᱜ ᱢᱚᱱᱮ ᱨᱮ ᱡᱟᱦᱟᱸ ᱛᱤᱱᱟᱹᱜ ᱜᱮ ᱵᱟᱹᱲᱤᱡ ᱢᱮᱱᱟᱜᱼᱟ, ᱢᱤᱫᱴᱟᱝ ᱦᱚᱸ ᱵᱟᱯᱮ ᱰᱤᱞᱤᱴ ᱫᱟᱲᱮᱭᱟᱜᱼᱟ, ᱢᱤᱫᱴᱟᱝ ᱦᱚᱸ ᱵᱟᱯᱮ ᱰᱤᱞᱤᱴ ᱫᱟᱲᱮᱭᱟᱜ ᱛᱟᱵᱚᱱᱟ᱾ ᱚᱱᱟᱛᱮ ᱟᱥᱟ ᱢᱩᱨᱢᱩ ᱴᱷᱩᱲᱤ ᱢᱟᱹᱭ ᱥᱟᱶᱛᱮ ᱡᱟᱦᱟᱸ ᱛᱤᱱᱟᱹᱜ ᱜᱮ ᱤᱧ ᱴᱷᱮᱱ ᱯᱷᱳᱱ ᱨᱮᱱᱟᱜ ᱯᱮ ᱨᱤᱠᱟᱹᱭᱮᱫ ᱛᱟᱵᱚᱱ ᱟᱨ ᱵᱷᱤᱰᱤᱭᱳ ᱰᱤᱞᱤᱴ ᱨᱮᱱᱟᱜ ᱠᱟᱛᱷᱟ ᱯᱮ ᱢᱮᱱᱮᱫ ᱛᱟᱵᱚᱱᱟ, ᱛᱚᱵᱮ ᱟᱯᱮᱭᱟᱜ ᱚᱱᱛᱚᱨ ᱠᱷᱚᱱ ᱚᱱᱟ ᱩᱭᱦᱟᱹᱨ ᱫᱚ ᱥᱟᱦᱟ ᱠᱟᱜ ᱛᱟᱵᱚᱱ ᱯᱮ᱾ ᱤᱧ ᱫᱚ ᱡᱟᱦᱟᱸ ᱛᱤᱱᱟᱹᱜ ᱯᱮ ᱢᱮᱛᱟᱹᱧ ᱨᱮᱦᱚᱸ ᱵᱷᱤᱰᱤᱭᱳ ᱫᱚ ᱵᱟᱹᱧ ᱰᱤᱞᱤᱴᱟ᱾ ᱟᱨ ᱵᱟᱝ ᱠᱟᱱ ᱛᱤᱧᱟᱹ ᱱᱚᱣᱟ ᱫᱚ ᱴᱨᱟᱭᱤᱵᱽ ᱴᱤᱵᱷᱤ ᱱᱤᱭᱩᱡᱽ ᱪᱮᱱᱮᱞ, ᱡᱮ ᱴᱨᱟᱭᱤᱵᱽ ᱴᱤᱵᱷᱤ ᱱᱤᱭᱩᱡᱽ ᱪᱮᱱᱮᱞ ᱨᱮ ᱢᱤᱫ ᱫᱷᱟᱣ ᱢᱤᱫ ᱚᱠᱛᱚ ᱦᱟᱺᱰᱤ ᱨᱮᱱᱟᱜ ᱠᱟᱛᱷᱟ ᱨᱟᱠᱟᱵ ᱞᱮᱱᱟ ᱢᱮᱱᱛᱮ ᱟᱯᱮ ᱚᱸᱰᱮ ᱴᱨᱟᱭᱤᱵᱽ ᱴᱤᱵᱷᱤ ᱯᱮ ᱟᱛᱟᱨ ᱠᱮᱜᱼᱟ, ᱡᱟᱦᱟᱸᱭ ᱨᱚᱲ ᱞᱮᱜᱼᱟ ᱩᱱᱤ ᱠᱟᱛᱷᱟ ᱩᱱᱤ ᱦᱚᱸᱯᱮ ᱟᱛᱟᱨ ᱠᱮᱫᱮᱭᱟ᱾ ᱛᱚᱵᱮ ᱤᱧ ᱫᱚᱯᱮ ᱟᱛᱟᱨᱤᱧ ᱨᱮᱦᱚᱸ, ᱛᱚᱨᱚᱡ ᱤᱧ ᱨᱮᱦᱚᱸ ᱯᱮ, ᱛᱚᱵᱮ ᱡᱟᱦᱟᱸ ᱟᱯᱮ ᱧᱩᱛᱩᱢ ᱛᱮ ᱵᱷᱤᱰᱤᱭᱳᱧ ᱵᱮᱱᱟᱣ ᱟᱠᱟᱫ, ᱱᱚᱣᱟ ᱫᱚ ᱛᱤᱥ ᱦᱚᱸ ᱵᱟᱹᱧ ᱰᱤᱞᱤᱴᱟ᱾ ᱟᱨ ᱥᱟᱞᱠᱷᱟᱱ ᱢᱩᱨᱢᱩ ᱱᱚᱣᱟ ᱠᱟᱛᱷᱟᱭ ᱢᱮᱱ ᱟᱠᱟᱫᱼᱟ, ᱡᱚᱠᱷᱚᱱ ᱴᱨᱟᱭᱤᱵᱽ ᱴᱤᱵᱷᱤ ᱟᱛᱟᱨᱚᱜ ᱚᱠᱛᱚ ᱨᱮ ᱤᱧ ᱯᱷᱳᱱ ᱠᱟᱛᱮᱧ ᱢᱮᱛᱟᱫᱮᱭᱟ, "ᱜᱚᱢᱠᱮ, ᱱᱚᱣᱟ ᱫᱚ ᱪᱮᱫ ᱪᱤᱠᱟᱹᱜ ᱠᱟᱱᱟ? ᱪᱮᱫ ᱠᱷᱟᱹᱛᱤᱨ ᱱᱚᱣᱟ ᱫᱚᱯᱮ ᱠᱟᱹᱢᱤ ᱠᱟᱱᱟ?" ᱛᱚᱵᱮ ᱥᱟᱞᱠᱷᱟᱱ ᱢᱩᱨᱢᱩ ᱪᱮᱫ ᱮ ᱢᱮᱱ ᱟᱠᱟᱫᱼᱟ ᱵᱟᱲᱟᱭᱟᱯᱮ? ᱥᱟᱞᱠᱷᱟᱱ ᱢᱩᱨᱢᱩ ᱢᱮᱱᱮᱫᱼᱟ, "ᱟᱞᱮ ᱡᱟᱦᱟᱸ ᱵᱟᱞᱮ ᱠᱩᱥᱤᱭᱟᱜᱼᱟ, ᱚᱱᱟ ᱫᱚᱞᱮ ᱵᱤᱨᱳᱫᱷ ᱜᱮᱭᱟ᱾ ᱟᱯᱮ ᱡᱩᱫᱤ ᱵᱟᱯᱮ ᱠᱩᱥᱤᱭᱟᱜ ᱠᱟᱱᱟ, ᱵᱤᱨᱳᱫᱷ ᱛᱟᱵᱚᱱ ᱯᱮ᱾ ᱛᱚᱵᱮ ᱚᱱᱟ ᱵᱤᱨᱳᱫᱷ ᱜᱮ ᱱᱚᱣᱟ ᱪᱮᱱᱮᱞ ᱫᱚ, ᱚᱱᱟ ᱵᱤᱨᱳᱫᱷ ᱞᱟᱹᱜᱤᱫ ᱜᱮ ᱱᱚᱣᱟ ᱪᱮᱱᱮᱞ ᱫᱚ᱾ ᱡᱟᱦᱟᱸ ᱵᱟᱯᱮ ᱠᱩᱥᱤᱭᱟᱜ ᱠᱟᱱᱟ, ᱠᱩᱥᱤ ᱵᱟᱯᱮ ᱵᱩᱡᱷᱟᱹᱣᱮᱫᱼᱟ, ᱛᱚᱵᱮ ᱟᱛᱮᱱ ᱠᱟᱛᱮ ᱠᱟᱞᱟ ᱠᱟᱹᱞᱤ ᱠᱚ ᱞᱮᱠᱟ ᱛᱷᱤᱨ ᱠᱚᱜ ᱯᱮ᱾ ᱢᱚᱪᱟ ᱟᱞᱚᱯᱮ ᱞᱟᱲᱟᱣᱟ, ᱞᱩᱴᱤ ᱟᱞᱚᱯᱮ ᱦᱤᱞᱟᱹᱣᱟ, ᱡᱮ ᱯᱷᱳᱱ ᱠᱟᱛᱮ ᱟᱞᱚᱯᱮ ᱢᱤᱛᱟᱹᱧᱟ ᱵᱷᱤᱰᱤᱭᱳ ᱰᱤᱞᱤᱴ ᱢᱮ᱾ ᱵᱷᱤᱰᱤᱭᱳ ᱰᱤᱞᱤᱴᱟᱹᱧ, ᱢᱮᱱᱠᱷᱟᱱ ᱟᱯᱮᱭᱟᱜ ᱢᱚᱱᱮ ᱨᱮ ᱡᱟᱦᱟᱸ ᱵᱟᱹᱲᱤᱡ ᱢᱮᱱᱟᱜᱼᱟ, ᱚᱱᱟ ᱵᱟᱹᱲᱤᱡ ᱰᱤᱞᱤᱴ ᱛᱟᱯᱮ, ᱰᱤᱞᱤᱴ ᱛᱟᱯᱮ᱾ ᱟᱥᱟ ᱢᱩᱨᱢᱩ ᱴᱷᱩᱲᱤ ᱢᱟᱹᱭ, ᱚᱱᱟ ᱥᱟᱶᱛᱮ ᱚᱠᱚᱭ ᱢᱤᱫᱴᱟᱝ ᱥᱮᱸᱜᱮᱞ ᱥᱚᱵᱷᱟᱯᱚᱛᱤ ᱯᱷᱳᱱ ᱞᱮᱫᱼᱟ ᱦᱚᱞᱟ ᱢᱟᱫᱷᱮᱨ, ᱡᱟᱦᱟᱸ ᱫᱚ ᱤᱧᱤᱡ ᱜᱟᱛᱮ ᱠᱚᱲᱟᱭ ᱨᱤᱥᱤᱵᱷ ᱞᱮᱫᱼᱟ ᱟᱨ ᱢᱮᱱᱮᱫᱼᱟ, ᱤᱧ ᱫᱚ ᱥᱚᱵᱷᱟᱯᱚᱛᱤᱧ ᱞᱟᱹᱭᱮᱫᱼᱟ ᱡᱮ ᱵᱷᱟᱜᱽᱢᱟᱛ ᱢᱩᱨᱢᱩᱭ ᱚᱠᱟᱭᱮᱱᱟ, ᱩᱱᱤ ᱥᱟᱞᱟᱜ ᱤᱧ ᱨᱚᱯᱚᱲ ᱧᱚᱜᱚᱜᱼᱟ᱾ ᱪᱮᱫᱟᱜ, ᱪᱮᱫ ᱠᱷᱟᱹᱛᱤᱨ ᱟᱞᱮᱭᱟᱜ ᱥᱚᱝᱜᱚᱴᱷᱚᱱᱮ ᱧᱩᱛᱩᱢ ᱟᱠᱟᱫᱼᱟ, ᱪᱮᱫᱟᱜ ᱮ ᱥᱟᱞᱟᱜ ᱛᱟᱨᱟ ᱟᱠᱟᱫᱼᱟ? ᱛᱚᱵᱮ ᱚᱱᱟ ᱠᱷᱟᱹᱛᱤᱨ ᱤᱧ ᱥᱟᱞᱟᱜ ᱠᱮᱫ ᱛᱟᱵᱚᱱᱟ, ᱡᱟᱦᱟᱸ ᱫᱚᱯᱮ ᱟᱸᱡᱚᱢ ᱠᱮᱫ ᱛᱟᱵᱚᱱᱟ᱾ ᱛᱚᱵᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱟᱸᱡᱚᱢ ᱠᱟᱜ ᱛᱟᱵᱚᱱ ᱯᱮ᱾ ᱟᱥᱟ ᱥᱚᱝᱜᱚᱴᱷᱚᱱ ᱨᱮᱱᱟᱜ ᱵᱩᱜᱤ ᱵᱷᱟᱹᱜᱤ ᱱᱟᱯᱟᱭ ᱠᱟᱹᱢᱤ ᱨᱮᱢᱟ ᱥᱟᱶ ᱜᱚᱲᱚ ᱥᱟᱨᱦᱟᱣ ᱥᱟᱯᱳᱨᱴ ᱨᱮ ᱢᱮᱱᱟᱜ ᱟᱠᱟᱫᱤᱧ ᱜᱮᱭᱟ᱾ ᱟᱯᱮᱭᱟᱜ ᱵᱟᱹᱲᱤᱡ ᱵᱤᱨᱳᱫᱷ ᱠᱟᱛᱮ ᱡᱩᱫᱤ ᱵᱮᱵᱷᱩᱞ ᱛᱮ ᱯᱷᱳᱱ ᱱᱚᱢᱵᱚᱨ ᱯᱟᱱᱛᱮ ᱧᱟᱢ ᱵᱟᱲᱟ ᱠᱟᱛᱮ ᱦᱚᱸ ᱟᱥᱟ ᱢᱩᱨᱢᱩ ᱴᱷᱩᱲᱤ ᱢᱟᱹᱭ ᱞᱮᱠᱟ ᱯᱮ ᱮᱢᱟᱫᱤᱧ ᱜᱮᱭᱟ ᱣᱟᱨᱱᱤᱝ, ᱛᱚᱵᱮ ᱣᱟᱨᱱᱤᱝ ᱮᱢ ᱠᱟᱛᱮ ᱟᱞᱚᱯᱮ ᱢᱚᱱᱮ ᱜᱚᱫᱟ ᱡᱮ ᱵᱷᱟᱜᱽᱢᱟᱛ ᱢᱩᱨᱢᱩ ᱵᱚ ᱵᱚᱛᱚᱨ ᱦᱚᱪᱚ ᱠᱟᱫᱮᱭᱟ᱾ ᱟᱨ ᱤᱧ ᱦᱚᱸ ᱥᱮᱫᱟᱭ ᱢᱟᱨᱮ ᱢᱟᱡᱽ ᱫᱟᱨᱮ ᱞᱮᱠᱟᱱ ᱢᱟᱨᱮ ᱢᱟᱹᱡᱷᱤ ᱦᱚᱯᱚᱱ ᱠᱟᱱ ᱜᱤᱭᱟᱹᱧ, ᱡᱮ ᱟᱯᱮᱭᱟᱜ ᱣᱟᱨᱱᱤᱝ ᱛᱤᱧ ᱫᱷᱚᱢᱠᱟᱣ ᱜᱚᱫᱚᱜᱼᱟ ᱢᱮᱱᱛᱮ, ᱱᱚᱣᱟ ᱫᱚ ᱛᱤᱥ ᱦᱚᱸ ᱟᱞᱚᱯᱮ ᱩᱭᱦᱟᱹᱨ ᱠᱟᱜ ᱛᱟᱵᱚᱱᱟ᱾ ᱚᱱᱟᱛᱮ ᱤᱧᱟᱹᱜ ᱢᱮᱱ, ᱟᱥᱟ ᱢᱩᱨᱢᱩ ᱴᱷᱩᱲᱤ ᱢᱟᱹᱭ ᱥᱟᱶᱛᱮ ᱡᱟᱦᱟᱸ ᱛᱤᱱᱟᱹᱜ ᱜᱮ ᱥᱮᱸᱜᱮᱞ ᱪᱟᱢᱪᱟ, ᱥᱮᱸᱜᱮᱞ ᱠᱟᱹᱢᱤᱭᱟᱹ, ᱥᱮᱸᱜᱮᱞ ᱥᱚᱵᱷᱟᱯᱚᱛᱤ ᱠᱚ ᱢᱮᱱᱟᱜ ᱟᱠᱟᱫ ᱯᱮ ᱫᱚ, ᱤᱧᱟᱹᱜ ᱯᱷᱳᱱ ᱱᱚᱢᱵᱚᱨ ᱯᱟᱱᱛᱮ ᱧᱟᱢ ᱵᱟᱲᱟ ᱠᱟᱛᱮ ᱵᱮᱵᱷᱩᱞ ᱛᱮ ᱟᱞᱚᱯᱮ ᱯᱷᱳᱱᱟ᱾ ᱡᱩᱫᱤ ᱯᱮ ᱯᱷᱳᱱ ᱠᱮᱫ ᱜᱮᱭᱟ ᱟᱨ ᱨᱮᱠᱚᱨᱰ ᱛᱟᱦᱮᱱ ᱜᱮᱭᱟ, ᱮᱱᱠᱷᱟᱱ ᱟᱲᱟᱜ ᱞᱟᱹᱜᱤᱫ ᱥᱚᱢᱚᱭ ᱵᱟᱝ ᱫᱚᱨᱠᱟᱨᱚᱜᱼᱟ᱾ ᱢᱤᱫ ᱰᱚᱸᱰᱮᱠ ᱨᱮ ᱪᱮᱱᱮᱞ ᱨᱮᱱᱟᱜ ᱪᱟᱹᱴᱟᱹᱱᱤ ᱨᱮ ᱛᱟᱨᱟᱞ ᱵᱟᱥᱟᱞᱤᱧ ᱛᱟᱥᱮ ᱜᱚᱫ ᱠᱟᱜ ᱛᱟᱯᱮᱭᱟ᱾ ᱥᱟᱱᱟᱢ ᱫᱤᱥᱚᱢ ᱦᱚᱲ ᱠᱚ ᱴᱷᱤᱠᱟᱹᱭᱟ ᱟᱥᱟ ᱥᱚᱝᱜᱚᱴᱷᱚᱱ ᱨᱮᱱᱟᱜ ᱟᱥᱞᱤᱭᱟᱛ ᱫᱚ ᱪᱮᱫ ᱠᱟᱱᱟ ᱢᱮᱱᱛᱮ᱾ ᱫᱷᱚᱢᱠᱟᱣ ᱫᱷᱚᱢᱠᱤ, ᱣᱟᱨᱱᱤᱝ ᱮᱢᱚᱜ ᱜᱮ, ᱚᱱᱟ ᱪᱷᱟᱲᱟ ᱟᱨ ᱪᱮᱫ ᱦᱚᱸ ᱵᱟᱹᱱᱩᱜᱼᱟ᱾ ᱛᱚᱵᱮ ᱢᱟ, ᱡᱟᱦᱟᱸ ᱛᱤᱱᱟᱹᱜ ᱜᱮ ᱵᱟᱯᱮ ᱠᱩᱥᱤᱭᱟᱜ ᱠᱟᱱᱟ, ᱟᱯᱮᱭᱟᱜ ᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱥᱟᱯᱳᱨᱴ ᱨᱮ ᱟᱹᱰᱤ ᱟᱭᱢᱟ ᱦᱩᱰᱤᱧ ᱢᱟᱨᱟᱝ ᱤᱭᱩᱴᱩᱵᱽ ᱪᱮᱱᱮᱞ ᱢᱮᱱᱟᱜᱼᱟ, ᱡᱟᱦᱟᱸ ᱠᱚ ᱵᱟᱯᱮ ᱠᱩᱥᱤᱭᱟᱜ ᱠᱟᱱ ᱠᱷᱟᱱ ᱢᱟ ᱵᱤᱨᱳᱫᱷ ᱛᱟᱵᱚᱱ ᱯᱮ᱾ ᱥᱟᱞᱠᱷᱟᱱ ᱢᱩᱨᱢᱩ ᱢᱟ ᱡᱚᱠᱷᱚᱱ ᱯᱷᱳᱱ ᱠᱟᱛᱮᱧ ᱢᱮᱛᱟᱫᱮᱭᱟ ᱴᱨᱟᱭᱤᱵᱽ ᱴᱤᱵᱷᱤ ᱟᱛᱟᱨ ᱫᱷᱩᱨᱥᱟᱹᱣ ᱚᱠᱛᱚ ᱨᱮ, ᱟᱡ ᱮ ᱢᱮᱱ ᱠᱮᱜᱼᱟ, "ᱟᱞᱮ ᱵᱤᱨᱳᱫᱷ ᱢᱮᱱᱟᱜ ᱟᱠᱟᱫ ᱛᱟᱞᱮᱭᱟ, ᱟᱞᱮ ᱵᱤᱨᱳᱫᱷ ᱜᱮᱭᱟ᱾ ᱡᱟᱦᱟᱸ ᱵᱟᱯᱮ ᱠᱩᱥᱤᱭᱟᱜ ᱠᱟᱱ ᱠᱷᱟᱱ ᱵᱤᱨᱳᱫᱷ ᱛᱟᱵᱚᱱ ᱯᱮ᱾" ᱚᱱᱮ ᱚᱱᱟ ᱵᱤᱨᱳᱫᱷ ᱜᱮ ᱜᱚᱢᱠᱮ, ᱡᱚᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱱᱟᱯᱟᱭ ᱠᱟᱹᱢᱤ ᱠᱟᱱᱟ, ᱵᱩᱜᱤ ᱵᱷᱟᱹᱜᱤ ᱠᱟᱹᱢᱤ ᱠᱟᱱᱟᱭ, ᱚᱱᱟ ᱨᱮᱢᱟ ᱥᱟᱨᱦᱟᱣ ᱥᱟᱯᱳᱨᱴ ᱨᱮ ᱢᱮᱱᱟᱜ ᱟᱠᱟᱫ ᱵᱚᱱ ᱜᱮᱭᱟ᱾ ᱢᱮᱱᱠᱷᱟᱱ ᱱᱚᱜᱼᱚᱭ ᱵᱟᱹᱲᱤᱡ ᱨᱮ ᱵᱟᱹᱧ ᱦᱩᱲᱜᱟᱹᱨ ᱯᱮᱭᱟ ᱢᱮᱱᱛᱮ ᱠᱟᱛᱷᱟ ᱜᱮ ᱵᱟᱝᱟ, ᱠᱟᱛᱷᱟ ᱜᱮ ᱵᱟᱝ ᱠᱟᱱᱟ᱾ ᱚᱱᱟᱛᱤᱧ ᱢᱮᱛᱟ ᱯᱮ ᱠᱟᱱᱟ, ᱵᱩᱜᱤ ᱨᱮᱫᱚ, ᱵᱷᱟᱹᱞᱟᱹ ᱨᱮᱫᱚ, ᱥᱟᱱᱟᱢ ᱠᱚᱣᱟᱜ ᱱᱟᱯᱟᱭ ᱨᱮᱫᱚ ᱥᱟᱨᱦᱟᱣ ᱜᱮ, ᱟᱨ ᱵᱟᱹᱲᱤᱡ ᱠᱟᱹᱢᱤ ᱨᱮᱫᱚ ᱟᱯᱮ ᱡᱟᱦᱟᱸ ᱞᱮᱠᱟ ᱯᱮ ᱫᱷᱩᱲᱥᱟᱹᱣᱮᱫ ᱠᱚᱣᱟ ᱥᱮ, ᱟᱞᱮ ᱦᱚᱸ ᱚᱱᱠᱟ ᱞᱮ ᱫᱷᱩᱲᱥᱟᱹᱣ ᱯᱮᱭᱟ᱾ ᱵᱤᱨᱳᱫᱷ ᱢᱟᱱᱮ ᱵᱤᱨᱳᱫᱷ᱾ ᱛᱚᱵᱮ ᱛᱮᱦᱮᱧ ᱟᱵᱚ ᱟᱵᱚ ᱵᱷᱤᱛᱤᱨ ᱨᱮᱜᱮ ᱨᱟᱯᱟᱪᱟᱜ ᱧᱮᱞᱚᱜ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱦᱚᱸ ᱡᱟᱦᱟᱸ ᱟᱵᱚ ᱜᱟᱛᱟᱠ ᱠᱷᱚᱱ ᱥᱟᱦᱟ ᱠᱚᱫᱚ ᱵᱟᱭ ᱡᱟᱹᱨᱤ ᱫᱟᱲᱮᱭᱟᱠᱚᱣᱟ, ᱡᱟᱦᱟᱸ ᱟᱵᱚ ᱛᱟᱞᱟᱨᱮ ᱥᱮᱸᱜᱮᱞ ᱚᱠᱟ ᱞᱮᱠᱟᱭ ᱫᱷᱩᱲᱥᱟᱹᱣᱟ, ᱚᱠᱟ ᱞᱮᱠᱟᱭ ᱞᱟᱜᱟᱣᱟ, ᱚᱠᱟ ᱞᱮᱠᱟᱭ ᱵᱷᱤᱱᱟᱹ ᱵᱚᱱᱟ, ᱱᱚᱜᱼᱚ ᱱᱚᱣᱟ ᱩᱭᱦᱟᱹᱨ ᱵᱤᱪᱟᱹᱨ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ᱾ ᱢᱮᱱᱠᱷᱟᱱ ᱯᱮᱲᱟᱜ ᱞᱟᱹᱜᱤᱫ ᱛᱮ, ᱢᱤᱫ ᱞᱟᱹᱜᱤᱫ ᱛᱮ, ᱥᱚᱢᱟᱫᱷᱟᱱ ᱞᱟᱹᱜᱤᱫ ᱛᱮᱫᱚ ᱵᱟᱹᱱᱩᱜ ᱟᱠᱟᱫᱮᱭᱟ᱾ ᱟᱨ ᱪᱷᱟᱹᱛᱤᱠ ᱡᱟᱹᱛ ᱵᱤᱨᱳᱫᱷ ᱨᱮᱦᱚᱸ ᱪᱮᱫ ᱠᱟᱛᱷᱟ ᱦᱚᱸ ᱵᱟᱭ ᱢᱮᱱ ᱫᱟᱲᱮᱭᱟᱜᱼᱟ, ᱪᱮᱫ ᱦᱚᱸ ᱵᱟᱭ ᱢᱮᱱ ᱫᱟᱲᱮᱭᱟᱜᱼᱟ᱾ ᱠᱷᱟᱹᱞᱤ ᱢᱮᱱᱟᱭ, ᱦᱟᱥᱟ, ᱵᱷᱟᱥᱟ, ᱤᱡᱽᱡᱚᱛ, ᱟᱵᱟᱫᱤ, ᱪᱟᱥᱵᱟᱥ, ᱨᱳᱡᱽᱜᱟᱨ, ᱦᱮᱱ ᱛᱮᱱ᱾ ᱚᱠᱟᱨᱮ ᱪᱮᱫ ᱞᱮᱠᱟᱢ ᱵᱟᱧᱪᱟᱣ ᱠᱟᱜᱼᱟ? ᱚᱠᱟᱨᱮ ᱟᱹᱛᱩ ᱠᱟᱱᱛᱮ ᱦᱟᱥᱟᱢ ᱵᱟᱧᱪᱟᱣ ᱠᱟᱜᱼᱟ? ᱚᱠᱚᱭᱟᱜ ᱤᱡᱽᱡᱚᱛ ᱦᱟᱥᱟ ᱫᱷᱩᱲᱤ ᱨᱮ ᱢᱮᱥᱟ ᱠᱟᱛᱮ ᱟᱢᱮᱢ ᱵᱟᱧᱪᱟᱣ ᱠᱟᱜᱼᱟ? ᱛᱚᱵᱮ ᱤᱡᱽᱡᱚᱛ ᱛᱮᱦᱮᱧ ᱪᱟᱞᱟᱜ ᱠᱟᱱᱟ ᱢᱟᱫᱚᱢᱟᱹᱭᱟ᱾ ᱢᱟᱥᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱥᱮᱫ ᱠᱷᱚᱱ ᱤᱡᱽᱡᱚᱛ ᱵᱟᱧᱪᱟᱣ ᱵᱤᱰᱟᱹᱣ ᱛᱟᱵᱚᱱ ᱯᱮ᱾ ᱡᱟᱦᱟᱸ ᱫᱚ ᱟᱥᱟ ᱢᱩᱨᱢᱩᱭ ᱢᱮᱱᱮᱜᱼᱟ, ᱱᱚᱣᱟ ᱠᱟᱛᱷᱟ ᱠᱚᱧ ᱞᱟᱹᱭ ᱞᱮᱠᱷᱟᱱ, ᱱᱚᱣᱟ ᱠᱟᱛᱷᱟ ᱠᱚᱧ ᱨᱚᱲ ᱞᱮᱠᱷᱟᱱ ᱤᱡᱽᱡᱚᱛ ᱦᱟᱥᱟ ᱫᱷᱩᱲᱤ ᱨᱮ ᱢᱮᱥᱟ ᱜᱚᱫᱚᱜ ᱛᱟᱭᱟ ᱢᱟᱫᱚᱢᱟᱹᱭᱟ᱾ ᱛᱚᱵᱮ ᱛᱮᱦᱮᱧ ᱪᱮᱫ ᱠᱚ ᱠᱟᱹᱢᱤ ᱠᱟᱱᱟ? ᱪᱮᱫ ᱠᱚ ᱠᱟᱹᱢᱤ ᱠᱟᱱᱟ? ᱞᱚᱵᱚ ᱚᱲᱟᱜ ᱦᱚᱲ ᱤᱡᱽᱡᱚᱛ ᱪᱟᱵᱟᱜ ᱞᱟᱹᱜᱤᱫ ᱜᱮ, ᱢᱟᱫᱚᱢᱟᱹᱭᱟ ᱤᱡᱽᱡᱚᱛ ᱦᱟᱥᱟ ᱫᱷᱩᱲᱤ ᱨᱮ ᱢᱮᱥᱟ ᱞᱟᱹᱜᱤᱫ ᱛᱮ ᱚᱱᱟ ᱜᱮᱠᱚ ᱪᱷᱩᱴᱟᱹᱣ ᱟᱠᱟᱱᱟ᱾ ᱥᱟᱠᱟᱢ ᱚᱲᱮᱡ ᱫᱚ ᱪᱮᱫ ᱦᱩᱭᱩᱜᱼᱟ? ᱪᱮᱫ ᱦᱩᱭᱩᱜᱼᱟ? ᱤᱡᱽᱡᱚᱛ ᱪᱟᱵᱟ ᱞᱟᱹᱜᱤᱫ ᱜᱮᱛᱚ᱾ ᱚᱱᱟᱛᱤᱧ ᱢᱮᱱᱮᱫᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱟᱨ ᱟᱥᱟ ᱢᱩᱨᱢᱩᱣᱟᱜ ᱠᱟᱹᱢᱤ ᱥᱚᱢᱟᱱ ᱜᱮᱭᱟ, ᱵᱟᱨᱟᱵᱟᱨᱤ ᱜᱮᱭᱟ᱾ ᱚᱱᱟᱛᱤᱧ ᱢᱮᱛᱟᱯᱮ ᱠᱟᱱᱟ, ᱫᱷᱚᱢᱠᱟ ᱫᱷᱚᱢᱠᱤ ᱣᱟᱨᱱᱤᱝ ᱮᱢᱚᱜ ᱟᱞᱚᱯᱮ ᱨᱤᱠᱟᱹᱭ ᱛᱟᱵᱚᱱᱟ, ᱟᱨ ᱵᱟᱠᱷᱟᱱ ᱟᱲᱟᱜ ᱞᱟᱹᱜᱤᱫ ᱥᱚᱢᱚᱭ ᱵᱟᱝ ᱞᱟᱜᱟᱜᱼᱟ᱾ ᱟᱯᱮᱭᱟᱜ ᱵᱷᱚᱭᱮᱥ ᱠᱚᱞ ᱨᱮᱠᱚᱨᱰ ᱢᱤᱫ ᱰᱚᱸᱰᱮᱠ ᱨᱮᱧ ᱟᱲᱟᱜᱟ᱾ ᱥᱟᱱᱟᱢ ᱦᱚᱲ ᱠᱚ ᱴᱷᱤᱠᱟᱹᱭᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱚᱱᱛᱚᱨ ᱨᱮ ᱪᱮᱫ ᱠᱟᱛᱷᱟ ᱩᱠᱩ ᱫᱚᱦᱚ ᱟᱠᱟᱱᱟ ᱢᱮᱱᱛᱮ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱵᱟᱝ ᱵᱟᱝᱛᱮ ᱟᱹᱰᱤ ᱜᱟᱱ ᱤᱧ ᱨᱚᱲ ᱵᱟᱹᱲᱛᱤ ᱜᱚᱫ ᱠᱮᱫ ᱛᱟᱵᱚᱱᱟ᱾ ᱚᱱᱟᱛᱮᱧ ᱢᱮᱱᱮᱫ ᱛᱟᱵᱚᱱᱟ, ᱟᱵᱚ ᱵᱚ ᱢᱤᱫᱚᱜ ᱠᱷᱟᱱ, ᱟᱵᱚ ᱵᱚ ᱡᱩᱢᱤᱫᱚᱜ ᱠᱷᱟᱱ, ᱯᱟᱹᱦᱤᱞ ᱥᱮᱫᱟᱭ ᱡᱟᱦᱟᱸ ᱢᱮᱱᱟᱜ ᱟᱠᱟᱫ ᱛᱟᱵᱚᱱᱟ ᱵᱮᱵᱚᱥᱛᱷᱟ, ᱚᱱᱟ ᱨᱮᱜᱮ ᱵᱚ ᱡᱩᱢᱤᱫᱚᱜᱼᱟ᱾ ᱡᱩᱫᱤ ᱤᱧ ᱢᱤᱫᱴᱟᱝ ᱥᱚᱝᱜᱚᱴᱷᱚᱱᱤᱧ ᱵᱮᱱᱟᱣ ᱜᱚᱫᱟ, ᱜᱟᱯᱟ ᱵᱟᱨ ᱦᱚᱲᱤᱧ ᱡᱩᱲᱟᱹᱣ ᱠᱟᱠᱤᱱᱟ, ᱟᱨᱦᱚᱸ ᱚᱠᱟ 10 ᱥᱮᱨᱢᱟ ᱯᱚᱨᱮ ᱟᱨᱦᱚᱸ ᱢᱚᱬᱮ ᱜᱚᱴᱮᱡ ᱤᱧ ᱡᱩᱲᱟᱹᱣ ᱠᱚᱣᱟ, ᱱᱚᱝᱠᱟᱛᱮ ᱛᱤᱥ ᱛᱟᱵᱚᱱ ᱡᱩᱢᱤᱫ ᱦᱩᱭᱩᱜᱼᱟ? ᱛᱚᱵᱮ ᱡᱩᱢᱤᱫ ᱟᱠᱟᱱ ᱡᱤᱱᱤᱥ ᱨᱮ ᱦᱟᱱᱟ ᱱᱚᱣᱟ ᱠᱟᱛᱷᱟ ᱛᱮ ᱵᱟᱵᱚ ᱵᱷᱤᱞᱠᱤᱜᱼᱟ, ᱡᱮᱢᱚᱱ ᱟᱞᱚᱵᱚ ᱟᱞᱟᱜᱚᱜ ᱢᱟ᱾ ᱛᱚᱵᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱟᱨ ᱟᱥᱟ ᱢᱩᱨᱢᱩᱣᱟᱜ, ᱡᱟᱦᱟᱸ ᱴᱷᱩᱲᱤ ᱢᱩᱨᱢᱩᱣᱟᱜ ᱩᱭᱦᱟᱹᱨ ᱥᱚᱢᱟᱱ ᱵᱟᱨᱟᱵᱟᱨᱤ ᱟᱠᱟᱱ ᱛᱮ ᱤᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱚᱱᱟ ᱠᱷᱟᱹᱛᱤᱨ ᱤᱧ ᱥᱟᱞᱟᱜ ᱥᱟᱶ ᱟᱠᱟᱜᱼᱟ᱾ ᱪᱮᱫᱟᱜ ᱥᱮ ᱩᱭᱦᱟᱹᱨ ᱵᱤᱪᱟᱹᱨ ᱥᱚᱢᱟᱱ ᱩᱛᱟᱹᱨ ᱜᱮᱭᱟ᱾ ᱱᱟᱨᱟᱭᱚᱱ ᱢᱩᱨᱢᱩ ᱟᱨ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱟᱠᱚᱣᱟᱜ ᱩᱭᱦᱟᱹᱨ ᱵᱤᱪᱟᱹᱨ ᱚᱱᱠᱟ ᱜᱮ ᱪᱟᱞᱟᱜᱼᱟ᱾ ᱟᱨ ᱩᱱᱠᱩ ᱫᱚ ᱡᱟᱦᱟᱸ ᱛᱤᱱᱟᱹᱜ ᱤᱥᱠᱤᱨ ᱠᱚ ᱨᱮᱦᱚᱸ, ᱡᱟᱦᱟᱸ ᱛᱤᱱᱟᱹᱜ ᱯᱷᱟᱹᱨᱪᱟᱹ ᱠᱚ ᱨᱮᱦᱚᱸ, ᱟᱠᱚᱣᱟᱜ ᱢᱚᱱᱮ ᱠᱷᱚᱱ ᱢᱟᱹᱭᱞᱟᱹ ᱫᱚ ᱵᱟᱝ ᱪᱟᱵᱟᱜᱼᱟ, ᱡᱟᱦᱟᱸ ᱫᱚ ᱞᱟᱴᱷᱟ ᱟᱠᱟᱱᱟ ᱥᱚᱝᱜᱚᱴᱷᱚᱱ ᱨᱮᱱᱟᱜ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱠᱟᱛᱷᱟ ᱫᱚᱧ ᱠᱮᱪᱮᱫ ᱰᱩᱜᱤ ᱠᱮᱫ ᱛᱟᱵᱚᱱᱟ᱾ ᱡᱟᱦᱟᱸ ᱠᱚᱨᱮ ᱡᱩᱫᱤᱧ ᱨᱚᱲ ᱵᱟᱹᱲᱛᱤ ᱟᱠᱟᱫᱼᱟ, ᱚᱱᱟ ᱞᱟᱹᱜᱤᱫ ᱫᱚ ᱦᱩᱰᱤᱧ ᱵᱚᱭᱦᱟ ᱢᱮᱱᱛᱮ ᱯᱮ ᱤᱠᱟᱹ ᱠᱟᱹᱧ ᱛᱟᱵᱚᱱᱟ᱾ ᱟᱨ ᱡᱟᱦᱟᱸ ᱠᱚᱨᱮ ᱡᱩᱫᱤᱧ ᱮᱲᱮ ᱮᱛᱚᱢ ᱛᱟᱨᱟ ᱟᱠᱟᱫᱼᱟ, ᱚᱱᱟ ᱠᱚᱨᱮ ᱫᱚ ᱢᱟ ᱟᱯᱮ ᱜᱮ ᱥᱚᱡᱷᱮ ᱥᱚᱢᱟᱱ ᱫᱟᱨᱟ ᱠᱟᱜ ᱛᱟᱵᱚᱱ ᱯᱮ᱾ ᱛᱚᱵᱮ ᱢᱟ, ᱟᱨᱦᱚᱸ ᱢᱮᱱᱟᱜ ᱟᱠᱟᱫᱤᱧ ᱜᱮᱭᱟ, ᱟᱨᱦᱚᱸ ᱱᱚᱝᱠᱟ ᱜᱮ ᱟᱹᱰᱤ ᱟᱭᱢᱟ ᱠᱟᱛᱷᱟ ᱠᱚ ᱵᱟᱹᱠᱤ ᱢᱮᱱᱟᱜᱼᱟ, ᱚᱱᱟ ᱠᱚᱦᱚᱸ ᱟᱯᱮ ᱠᱚ ᱛᱟᱞᱟᱛᱮᱧ ᱥᱚᱫᱚᱨ ᱥᱟᱢᱟᱝ ᱛᱟᱵᱚᱱᱟ᱾ ᱛᱚᱵᱮ ᱱᱤᱭᱟᱹ ᱠᱚ ᱢᱮᱱ ᱵᱟᱲᱟ ᱠᱟᱛᱮ ᱢᱟ ᱟᱯᱮ ᱥᱟᱱᱟᱢ ᱠᱚ ᱢᱩᱪᱟᱹᱫ ᱚᱠᱛᱚ ᱨᱮ ᱟᱹᱰᱤ ᱟᱭᱢᱟ ᱥᱟᱨᱦᱟᱣ ᱥᱟᱶᱛᱮ ᱢᱟᱨᱟᱝ ᱢᱟᱨᱟᱝ ᱥᱟᱱᱟᱢ ᱠᱚᱜᱮ ᱞᱟᱥᱟᱲᱦᱮᱫ ᱜᱚᱰ ᱡᱚᱦᱟᱨ᱾